ᱱᱚᱣᱟ ᱯᱩᱭᱥᱟᱹ ᱦᱟᱞᱟᱝ ᱛᱟᱦᱮᱸ ᱞᱮᱱᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱱᱟᱜ ᱠᱚ ᱧᱮᱞ ᱫᱟᱲᱮᱭᱟᱜ ᱠᱟᱱᱟ ᱛᱟᱵᱚᱱ᱾ ᱩᱱᱟᱹᱜ ᱛᱟᱜᱽᱲᱟ ᱛᱟᱜᱽᱲᱟ ᱠᱚ ᱢᱮᱱᱟᱜ ᱠᱚᱣᱟ᱾ ᱱᱚᱜᱼᱚ ᱱᱚᱝᱠᱟ ᱛᱟᱵᱚᱱ ᱠᱩᱲᱤ ᱵᱩᱦᱤᱱ ᱠᱚᱣᱟᱜ ᱦᱚᱸ ᱚᱱᱟ ᱠᱚᱨᱮ ᱫᱚ ᱚᱱᱠᱟ ᱱᱟᱜ ᱟᱬᱜᱚᱱᱟ ᱵᱤᱱ ᱥᱮ ᱵᱟᱝ ᱜᱮ? ᱵᱤᱰᱟᱹᱣ ᱟᱹᱞᱤᱧ᱾ ᱵᱤᱰᱟᱹᱣ ᱵᱤᱱ ᱦᱮᱸ ᱪᱮ? ᱦᱮᱸ᱾ ᱚᱞᱪᱤᱠᱤ ᱱᱟᱦᱟᱜ ᱵᱚ ᱢᱮᱱᱮᱫᱼᱟ, ᱚᱱᱟ ᱫᱚᱵᱤᱱ ᱵᱟᱲᱟᱭ ᱠᱟᱜᱼᱟ ᱪᱮ ᱵᱟᱝ ᱜᱮ? ᱵᱟᱝ᱾ ᱵᱟᱹᱵᱤᱱ ᱵᱟᱲᱟᱭ ᱠᱟᱜᱼᱟ? ᱞᱟᱹᱴᱩ ᱠᱚᱫᱚ ᱜᱚᱲ ᱪᱮ? ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱟᱵᱚ ᱵᱷᱚᱸᱡᱽ ᱫᱤᱥᱚᱢ ᱨᱮ ᱢᱮᱱᱟᱜ ᱟᱠᱟᱫ ᱡᱟᱦᱟᱸ ᱪᱮ ᱡᱟᱢᱫᱟ ᱵᱞᱚᱠ ᱯᱟᱲᱟᱜ ᱠᱟᱱᱟ ᱛᱟᱵᱚᱱ, ᱯᱟᱥᱱᱟ ᱱᱟᱜ ᱵᱚ ᱦᱮᱡ ᱟᱠᱟᱱᱟ ᱛᱟᱵᱚᱱ, ᱡᱟᱦᱟᱸ ᱪᱮ ᱱᱚᱰᱮ ᱫᱚ ᱥᱯᱳᱨᱴᱥ ᱢᱮᱱᱟᱜ ᱟᱠᱟᱫ ᱛᱮᱦᱮᱧ ᱫᱚ᱾ ᱟᱨ ᱥᱟᱹᱨᱫᱤ ᱫᱤᱱ ᱠᱟᱱᱟ, ᱜᱷᱟᱢᱟᱜᱩᱨ ᱫᱤᱱ ᱠᱟᱱᱟ ᱛᱟᱵᱚᱱ, ᱱᱚᱜᱼᱚ ᱱᱚᱝᱠᱟ ᱟᱵᱚ ᱱᱟᱜ ᱵᱚ ᱦᱮᱡ ᱥᱮᱴᱮᱨ ᱟᱠᱟᱱᱟ᱾ ᱛᱚ ᱧᱮᱞ ᱦᱚᱪᱚᱭᱮᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ ᱨᱮᱫᱚ ᱛᱤᱱᱟᱹᱜ ᱜᱟᱱ ᱠᱷᱮᱞ ᱠᱩᱫ ᱠᱚ ᱢᱮᱱᱟᱜ ᱟᱠᱟᱫ, ᱚᱱᱟ ᱥᱟᱶᱛᱮ ᱛᱤᱱᱟᱹᱜ ᱜᱟᱱ ᱫᱤᱥᱚᱢ ᱦᱚᱲ ᱠᱷᱚᱱᱟᱜ ᱠᱚ ᱦᱮᱡ ᱡᱟᱣᱨᱟᱜ ᱠᱟᱱᱟ, ᱚᱠᱟ ᱞᱮᱠᱟ ᱵᱷᱤᱲᱵᱷᱟᱲ ᱠᱚ ᱵᱩᱡᱷᱟᱹᱜ ᱠᱟᱱᱟ, ᱚᱠᱟ ᱞᱮᱠᱟ ᱨᱟᱹᱥᱠᱟᱹ ᱨᱟᱹᱥᱠᱤ ᱦᱩᱭ ᱥᱟᱹᱛᱚᱜ ᱠᱟᱱᱟ ᱛᱟᱵᱚᱱ ᱱᱚᱣᱟ ᱛᱮᱦᱮᱧᱟᱜ ᱵᱷᱤᱰᱤᱭᱳ, ᱚᱱᱟ ᱠᱷᱚᱱᱟᱜ ᱵᱚ ᱧᱮᱞᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱟᱨ ᱱᱚᱜᱼᱚᱭ ᱱᱚᱝᱠᱟ ᱱᱤᱛᱚᱜ ᱫᱚ ᱱᱟᱦᱟᱜ ᱱᱚᱰᱮ ᱢᱮᱱᱟᱜ ᱟᱠᱟᱫ ᱵᱚᱱᱟ ᱱᱚᱣᱟ ᱯᱟᱥᱱᱟ ᱟᱹᱛᱩ ᱨᱮᱜᱮ ᱛᱟᱵᱚᱱ᱾ ᱟᱨ ᱠᱩᱞᱦᱤ ᱠᱚᱫᱚ ᱱᱚᱜᱼᱚ ᱱᱚᱝᱠᱟ ᱛᱟᱵᱚᱱ ᱢᱮᱱᱟᱜ ᱟᱠᱟᱫ, ᱡᱟᱦᱟᱸ ᱪᱮ ᱩᱛᱛᱚᱨ ᱫᱚᱠᱠᱷᱤᱱ ᱨᱮᱱᱟᱜ ᱢᱮᱱᱟᱜ ᱟᱠᱟᱫ ᱛᱟᱵᱚᱱ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱥᱯᱳᱨᱴᱥ ᱯᱷᱤᱞᱰ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few moments later. ᱱᱚᱜᱼᱚᱭ ᱱᱚᱝᱠᱟ ᱱᱤᱛᱚᱜ ᱫᱚ ᱯᱩᱨᱟᱹᱯᱩᱨᱤ ᱱᱟᱦᱟᱜ ᱵᱚ ᱵᱚᱞᱚ ᱩᱛᱟᱹᱨ ᱟᱠᱟᱱᱟ ᱛᱟᱵᱚᱱ ᱱᱚᱣᱟ ᱯᱟᱥᱱᱟ ᱥᱯᱳᱨᱴᱥ ᱜᱚᱰᱟ ᱛᱮ᱾ ᱛᱚ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ ᱱᱚᱰᱮ ᱨᱤᱱ ᱠᱚᱢᱤᱴᱤ ᱠᱚᱲᱟ ᱠᱚ, ᱱᱚᱜᱼᱚᱭ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱱᱚᱜᱼᱚᱭ ᱯᱟᱥᱱᱟ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱡᱟᱦᱟᱱᱟᱜ ᱱᱚᱣᱟ ᱥᱯᱳᱨᱴ ᱦᱩᱭ ᱥᱟᱹᱛᱚᱜ ᱠᱟᱱᱟ, ᱱᱚᱣᱟ ᱫᱚ ᱱᱚᱣᱟ 2025 ᱥᱚᱨᱦᱟᱭ ᱨᱮ ᱛᱟᱵᱚᱱ 22 ᱵᱚᱨᱥᱚ ᱨᱮᱱᱟᱜ ᱦᱩᱭ ᱥᱟᱹᱛᱚᱜ ᱠᱟᱱᱟ᱾ ᱟᱨ ᱥᱯᱳᱨᱴ ᱠᱚᱫᱚ ᱚᱱᱠᱟ ᱫᱚ ᱱᱟᱜ ᱛᱟᱵᱚᱱ ᱪᱟᱹᱞᱩ ᱩᱛᱟᱹᱨ ᱟᱠᱟᱱᱟ, ᱡᱟᱦᱟᱸ ᱛᱤᱱᱟᱹᱜ ᱜᱮ ᱱᱟᱜ ᱠᱷᱮᱞ ᱠᱩᱫ ᱠᱚ ᱢᱮᱱᱟᱜ ᱟᱠᱟᱫ, ᱯᱨᱟᱭᱤᱡᱽ ᱠᱚᱦᱚᱸ ᱵᱚᱱ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱱᱚᱰᱮ ᱢᱮᱱᱟᱜ ᱟᱠᱟᱫ ᱟᱹᱰᱤ ᱢᱟᱨᱟᱝ ᱢᱟᱨᱟᱝ ᱯᱨᱟᱭᱤᱡᱽ ᱠᱚᱜᱮ, ᱰᱨᱮᱥᱤᱝ ᱴᱮᱵᱩᱞ ᱠᱚ, ᱯᱷᱮᱱ ᱠᱚ ᱢᱮᱱᱟᱜ ᱟᱠᱟᱫ, ᱚᱱᱟ ᱥᱟᱶᱛᱮ ᱚᱱᱟ ᱠᱚᱨᱮ ᱜᱷᱟᱜᱽᱨᱟ ᱠᱚ ᱢᱮᱱᱟᱜ ᱟᱠᱟᱫ, ᱟᱨ ᱚᱱᱠᱟ ᱜᱮ ᱯᱷᱮᱱ ᱠᱚ, ᱟᱭᱢᱟ ᱞᱮᱠᱟᱱ ᱯᱨᱟᱭᱤᱡᱽ ᱠᱚᱜᱮ ᱱᱟᱜ ᱠᱚ ᱫᱚᱦᱚ ᱟᱠᱟᱫ᱾ ᱡᱟᱦᱟᱸ ᱛᱤᱱᱟᱹᱜ ᱜᱮ ᱱᱚᱰᱮ ᱠᱷᱮᱞ ᱠᱚ, ᱤᱵᱷᱮᱱᱴ ᱠᱚ ᱢᱮᱱᱟᱜ ᱟᱠᱟᱫ, ᱚᱱᱟ ᱵᱟᱠᱷᱨᱟ ᱛᱮ ᱟᱹᱰᱤ ᱱᱟᱯᱟᱭ ᱱᱟᱯᱟᱭ ᱡᱟᱦᱟᱸ ᱪᱮ ᱯᱨᱟᱭᱤᱡᱽ ᱠᱚᱜᱮ ᱢᱮᱱᱟᱜ ᱟᱠᱟᱫᱼᱟ᱾ ᱱᱚᱜᱼᱚ ᱱᱚᱝᱠᱟ ᱟᱹᱰᱤ ᱱᱟᱯᱟᱭ ᱜᱮ ᱛᱟᱵᱚᱱ᱾ ᱛᱚ ᱴᱷᱤᱠ ᱜᱮᱭᱟ, ᱧᱮᱞᱮᱫᱼᱟ ᱱᱟᱜ ᱵᱚ ᱢᱟᱲᱟᱝ ᱥᱮᱫ ᱛᱤᱱᱟᱹᱜ ᱜᱟᱱ ᱠᱷᱮᱞ ᱠᱩᱫ ᱠᱚ ᱱᱟᱜ ᱢᱮᱱᱟᱜ ᱟᱠᱟᱫ ᱟᱨ ᱵᱟᱝ ᱱᱟᱜ ᱦᱩᱭ ᱥᱟᱹᱛᱚᱜᱼᱟ᱾ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ ᱛᱟᱵᱚᱱ, ᱱᱤᱛᱚᱜ ᱡᱟᱦᱟᱸ ᱥᱮ ᱚᱝᱜᱚ ᱠᱚᱥᱟ ᱪᱟᱹᱞᱩ ᱟᱠᱟᱱᱟ, ᱟᱹᱰᱤ ᱱᱟᱯᱟᱭ ᱜᱮ ᱱᱩᱠᱩ ᱵᱟᱹᱵᱩ ᱠᱚᱲᱟ ᱠᱚ ᱱᱚᱛᱮ ᱨᱮᱫᱚ ᱢᱮᱱᱟᱜ ᱟᱠᱟᱫ ᱠᱚᱣᱟ, ᱟᱨ ᱦᱟᱱᱮ ᱦᱟᱱᱛᱮ ᱨᱮᱫᱚ ᱩᱱᱠᱩ ᱫᱚ ᱵᱤᱴᱤ ᱛᱟᱠᱚ ᱱᱤᱱᱟᱹ ᱱᱟᱦᱟᱜ ᱢᱮᱱᱟᱜ ᱟᱠᱟᱫ ᱠᱚᱣᱟ ᱛᱟᱵᱚᱱ ᱱᱚᱣᱟ ᱚᱝᱜᱚ ᱠᱚᱥᱟ ᱨᱮ᱾ ᱯᱮ ᱧᱮᱞ ᱫᱟᱲᱮᱭᱟᱠᱚ ᱠᱟᱱ ᱜᱮᱭᱟ᱾ ᱱᱚᱜᱼᱚ ᱱᱚᱝᱠᱟ ᱛᱟᱵᱚᱱ ᱱᱤᱛᱚᱜ ᱡᱟᱦᱟᱸ ᱥᱮ ᱱᱩᱠᱩ ᱵᱤᱴᱤ ᱛᱟᱠᱚᱣᱟᱜ ᱱᱚᱜᱼᱚ ᱱᱚᱝᱠᱟ ᱱᱚᱣᱟ ᱵᱮᱞᱩᱱ ᱯᱚᱥᱟᱜ ᱪᱟᱹᱞᱩ ᱟᱠᱟᱱᱟ, ᱱᱚᱜᱼᱚ ᱱᱚᱝᱠᱟ ᱟᱹᱰᱤ ᱛᱟᱲᱟᱛᱟᱲᱤ ᱜᱮ᱾ ᱟᱯᱮ ᱦᱚᱸᱯᱮ ᱧᱮᱞ ᱫᱟᱲᱮᱭᱟᱠᱚ ᱠᱟᱱ ᱜᱮᱭᱟ ᱛᱟᱵᱚᱱ, ᱱᱚᱜᱼᱚ ᱱᱚᱝᱠᱟ ᱟᱹᱰᱤ ᱱᱟᱯᱟᱭ ᱜᱮ ᱱᱩᱠᱩ ᱵᱤᱴᱤ ᱛᱟᱠᱚᱣᱟᱜ ᱵᱮᱞᱩᱱ ᱯᱚᱥᱟᱜ ᱪᱟᱹᱞᱩ ᱟᱠᱟᱱᱟ᱾ ᱜᱟᱨ ᱛᱟᱵᱚᱱ ᱢᱮᱱᱟᱜ ᱟᱠᱟᱫ ᱱᱚᱝᱠᱟ ᱛᱮ ᱚᱱᱟ ᱜᱟᱨ ᱵᱷᱤᱛᱤᱨ ᱨᱮᱜᱮ ᱱᱟᱦᱟᱜ ᱛᱟᱵᱚᱱ ᱱᱩᱠᱩ ᱫᱚ ᱢᱮᱱᱟᱜ ᱟᱠᱟᱫ ᱠᱚᱣᱟ᱾ ᱟᱨ ᱱᱚᱜᱼᱚ ᱱᱚᱝᱠᱟ ᱟᱹᱰᱤ ᱱᱟᱯᱟᱭ ᱜᱮ ᱪᱟᱹᱞᱩ ᱟᱠᱟᱱᱟ, ᱟᱯᱮ ᱦᱚᱸᱯᱮ ᱧᱮᱞ ᱫᱟᱲᱮᱭᱟᱜ ᱠᱟᱱ ᱜᱮᱭᱟ᱾ ᱡᱟᱦᱟᱸ ᱜᱮ ᱱᱮᱣᱛᱟ ᱯᱮᱲᱟ ᱦᱩᱭ ᱟᱠᱟᱱᱟ, ᱵᱟᱦᱨᱮ ᱨᱮ ᱵᱟᱝ ᱛᱟᱦᱮᱸ ᱠᱟᱛᱮ ᱟᱵᱚ ᱱᱚᱣᱟ ᱥᱯᱚᱴ ᱮᱨᱤᱭᱟ ᱵᱷᱤᱛᱤᱨ ᱛᱮ ᱵᱚᱞᱚᱱ ᱢᱟ, ᱟᱵᱚ ᱢᱟᱹᱱᱟᱱ ᱢᱟᱹᱪᱤ ᱦᱟᱢᱮᱴ ᱢᱟ ᱛᱟᱵᱚ᱾ ᱱᱚᱜᱼᱚ ᱱᱚᱝᱠᱟ ᱛᱟᱵᱚᱱ ᱡᱟᱦᱟᱸ ᱥᱮ ᱤᱵᱷᱮᱱᱴ ᱠᱚᱫᱚ, ᱠᱷᱮᱞ ᱠᱚᱫᱚ ᱚᱱᱠᱟ ᱫᱚ ᱱᱟᱦᱟᱜ ᱮᱛᱚᱦᱚᱵ ᱜᱚᱫ ᱟᱠᱟᱱ ᱜᱮᱭᱟ, ᱮᱦᱚᱵ ᱟᱠᱟᱱ ᱜᱮᱭᱟ᱾ ᱟᱹᱰᱤ ᱱᱟᱯᱟᱭ ᱱᱟᱯᱟᱭ ᱜᱮ ᱚᱱᱠᱟ ᱜᱮ ᱢᱟᱲᱟᱝ ᱥᱮᱫ ᱦᱚᱸ ᱢᱮᱱᱟᱜ ᱟᱠᱟᱫ ᱜᱮᱭᱟ ᱛᱟᱵᱚᱱ᱾ ᱛᱚ ᱱᱚᱛᱮ ᱱᱟᱦᱟᱜ ᱛᱟᱵᱚᱱ ᱱᱩᱠᱩ ᱯᱮᱲᱟ ᱦᱚᱲ ᱠᱚ ᱢᱮᱱᱟᱜ ᱧᱚᱜ ᱠᱚᱣᱟ, ᱱᱩᱠᱩ ᱥᱟᱶ ᱵᱚ ᱜᱟᱯᱟᱞ ᱢᱟᱨᱟᱣ ᱧᱚᱜᱚᱜᱼᱟ ᱥᱮ ᱚᱠᱟ ᱠᱷᱚᱱ ᱠᱚ ᱦᱮᱡ ᱟᱠᱟᱱᱟ ᱟᱨ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱪᱮᱫ ᱞᱮᱠᱟᱱᱟᱜ ᱵᱩᱡᱷᱟᱹᱣᱮᱫᱼᱟ ᱪᱮ ᱠᱚ ᱵᱟᱝᱟ᱾ ᱯᱩᱭᱞᱩ ᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱟᱱᱫᱩ ᱫᱩᱢᱟ᱾ ᱫᱩᱢᱟ? ᱦᱮᱸ᱾ ᱟᱹᱵᱤᱱ ᱫᱚ ᱠᱟᱹᱴᱤᱡ? ᱵᱟᱱᱫᱩ ᱫᱩᱢᱟ ᱜᱮᱞᱤᱧ᱾ ᱟᱪᱪᱷᱟ, ᱛᱚ ᱱᱚᱰᱮ ᱱᱟᱦᱟᱜ ᱱᱚᱣᱟ ᱥᱯᱳᱨᱴ ᱧᱮᱞ ᱵᱚ ᱦᱮᱡ ᱟᱠᱟᱱ ᱫᱚ, ᱱᱚᱰᱮ ᱫᱚ ᱚᱠᱟ ᱞᱮᱠᱟ, ᱢᱟᱱᱮ ᱧᱮᱧᱮᱞ ᱜᱮ ᱵᱚ ᱦᱮᱡ ᱟᱠᱟᱱᱟ ᱥᱮ ᱢᱟᱱᱮ ᱯᱮᱲᱟ ᱠᱚ ᱢᱮᱱᱟᱜ ᱠᱚᱣᱟ? ᱧᱮᱧᱮᱞ ᱜᱮᱞᱮ ᱦᱮᱡ ᱟᱠᱟᱱᱟ᱾ ᱧᱮᱧᱮᱞ ᱜᱮ? ᱦᱮᱸ᱾ ᱟᱪᱪᱷᱟ, ᱛᱚ ᱚᱱᱠᱟ ᱢᱟᱲᱟᱝ ᱡᱚᱠᱷᱟ ᱵᱚ ᱦᱮᱡ ᱟᱠᱟᱱᱟ ᱪᱮ ᱱᱤᱭᱟᱹ ᱡᱚᱠᱷᱟ ᱜᱮ? ᱱᱤᱭᱟᱹ ᱡᱚᱠᱷᱟ ᱜᱮ᱾ ᱱᱤᱭᱟᱹ ᱡᱚᱠᱷᱟ ᱜᱮ? ᱦᱮᱸ᱾ ᱟᱪᱪᱷᱟ, ᱛᱚ ᱱᱚᱜᱼᱚ ᱱᱚᱝᱠᱟ ᱱᱚᱰᱮ ᱢᱟ ᱟᱹᱰᱤ ᱱᱟᱯᱟᱭ ᱱᱟᱯᱟᱭ ᱡᱟᱦᱟᱸ ᱥᱮ ᱠᱷᱮᱞ ᱠᱩᱫ ᱠᱚᱜᱮ ᱦᱟᱸᱜ ᱦᱩᱭ ᱥᱟᱹᱛᱚᱜ ᱠᱟᱱᱟ ᱟᱨ ᱵᱟᱝ ᱱᱟᱦᱟᱜ ᱢᱟᱲᱟᱝ ᱥᱮᱫ ᱢᱮᱱᱟᱜ ᱟᱠᱟᱫ, ᱛᱚ ᱪᱮᱫ ᱠᱷᱮᱞ ᱠᱚ ᱚᱱᱠᱟ ᱫᱚ ᱱᱟᱦᱟᱜ ᱵᱚᱱ ᱧᱮᱞ ᱵᱟᱲᱟ ᱜᱚᱫ ᱠᱮᱜᱼᱟ? ᱱᱤᱛᱚᱝ ᱜᱮᱞᱮ ᱥᱮᱴᱮᱨ ᱟᱠᱟᱱᱟ, ᱠᱷᱟᱹᱞᱤ ᱱᱚᱣᱟ ᱜᱮ᱾ ᱟᱪᱪᱷᱟ, ᱡᱟᱦᱟᱸ ᱱᱤᱛᱚᱜ ᱱᱟᱦᱟᱜ ᱪᱟᱹᱞᱩ ᱟᱠᱟᱱᱟ ᱵᱮᱞᱩᱱ ᱯᱷᱚᱴᱟ ᱜᱮ? ᱦᱮᱸ᱾ ᱟᱪᱪᱷᱟ, ᱟᱨ ᱱᱚᱣᱟ ᱯᱚᱨᱮ ᱦᱚᱸ ᱡᱟᱦᱟᱸ ᱥᱮ ᱟᱹᱰᱤ ᱱᱟᱯᱟᱭ ᱱᱟᱯᱟᱭ ᱠᱷᱮᱞ ᱠᱚᱜᱮ ᱢᱮᱱᱟᱜ ᱟᱠᱟᱫ, ᱡᱟᱦᱟᱸ ᱥᱮ ᱠᱩᱲᱤ ᱵᱩᱦᱤᱱ ᱠᱚᱣᱟᱜ ᱦᱚᱸ, ᱚᱱᱟ ᱠᱚᱨᱮ ᱫᱚ ᱚᱱᱠᱟ ᱱᱟᱦᱟᱜ ᱟᱬᱜᱚᱱᱟ ᱵᱤᱱ ᱥᱮ ᱵᱟᱝ ᱜᱮ? ᱵᱤᱰᱟᱹᱣ ᱟᱹᱞᱤᱧ᱾ ᱵᱤᱰᱟᱹᱣ ᱵᱤᱱ ᱦᱮᱸ ᱪᱮ? ᱦᱮᱸ᱾ ᱦᱩᱭ ᱫᱟᱲᱮᱭᱟᱜᱼᱟ ᱥᱤᱨᱯᱟᱹ ᱨᱮᱱᱟᱜ ᱵᱤᱱ ᱦᱚᱠᱫᱟᱨᱚᱜᱼᱟ᱾ ᱦᱚᱠᱫᱟᱨᱚᱜᱼᱟ, ᱦᱳᱭ, ᱦᱳᱭ᱾ ᱟᱪᱪᱷᱟ, ᱛᱚ ᱪᱮᱫ ᱠᱚ ᱱᱟᱦᱟᱜ ᱵᱤᱱ ᱪᱮᱠᱟᱭᱮᱫᱼᱟ ᱮᱱᱠᱷᱟᱱ? ᱟᱹᱞᱤᱧ ᱚᱞᱚᱜ ᱠᱟᱱᱟᱞᱤᱧ᱾ ᱛᱤᱱᱟᱹᱜ ᱨᱮ? +2 ᱥᱮᱠᱮᱱᱰ, ᱯᱷᱟᱥᱴ ᱤᱭᱟᱨ᱾ +2 first year? ᱦᱮᱸ᱾ ᱟᱹᱵᱤᱱ ᱫᱚ? ᱟᱹᱞᱤᱧ ᱯᱷᱟᱥᱴ, ᱯᱷᱟᱥᱴ ᱤᱭᱟᱨ? ᱦᱮᱸ᱾ ᱚᱠᱟᱨᱮ? ᱱᱚᱰᱮ SBM᱾ ᱟᱪᱪᱷᱟ, SBM᱾ ᱟᱪᱪᱷᱟ, ᱟᱹᱰᱤ ᱱᱟᱯᱟᱭ ᱜᱮ, ᱡᱟᱦᱟᱸ ᱥᱮ ᱮᱴᱟᱜ ᱞᱮᱝᱜᱩᱭᱮᱡᱽ ᱛᱮᱵᱚ ᱚᱞ ᱯᱟᱲᱦᱟᱜ ᱠᱟᱱᱟ, ᱦᱮᱸ ᱥᱮ? ᱦᱮᱸ᱾ ᱱᱤᱦᱟᱹᱛᱤ ᱚᱞ ᱯᱟᱲᱦᱟᱜ ᱫᱚ ᱫᱚᱨᱠᱟᱨ ᱠᱟᱱ ᱜᱮᱭᱟ, ᱥᱤᱠᱠᱷᱤᱛ ᱫᱚ ᱱᱤᱦᱟᱹᱛᱤ ᱱᱤᱛᱚᱜᱟᱜ ᱡᱩᱜᱽ ᱨᱮᱫᱚ ᱵᱷᱟᱹᱜᱤᱭᱟ᱾ ᱛᱚ ᱟᱵᱚᱣᱟᱜ ᱢᱤᱫᱴᱟᱝ ᱚᱞ ᱯᱟᱲᱦᱟᱣ ᱢᱮᱱᱟᱜ ᱟᱠᱟᱫ, ᱚᱱᱟ ᱵᱤᱱ ᱵᱟᱲᱟᱭ ᱟᱠᱟᱫ ᱪᱮ ᱵᱟᱝ, ᱚᱞᱪᱤᱠᱤ? ᱚᱞᱪᱤᱠᱤ ᱵᱟᱝᱜᱮ᱾ ᱵᱟᱹᱵᱤᱱ ᱵᱟᱲᱟᱭ ᱟᱠᱟᱫᱼᱟ? ᱟᱹᱵᱤᱱ ᱫᱚ? ᱵᱟᱝᱜᱮ᱾ ᱵᱟᱝᱜᱮ? ᱵᱟᱝᱜᱮ᱾ ᱟᱪᱪᱷᱟ, ᱚᱱᱟ ᱢᱟ ᱦᱩᱱᱟᱹᱝ ᱪᱮᱫ ᱫᱚᱨᱠᱟᱨ ᱠᱟᱱ ᱜᱮᱭᱟ ᱪᱮ, ᱚᱱᱟ ᱫᱚ ᱟᱵᱚᱣᱟᱜ ᱠᱟᱱᱟ ᱪᱮ ᱚᱱᱟ ᱫᱚ? ᱚᱱᱟ ᱟᱵᱚᱣᱟᱜ ᱠᱟᱱ ᱜᱮᱭᱟ, ᱟᱫᱚ ᱟᱹᱞᱤᱧ ᱵᱟᱹᱞᱤᱧ ᱵᱟᱲᱟᱭᱟ᱾ ᱵᱟᱹᱵᱤᱱ ᱵᱟᱲᱟᱭ ᱟᱠᱟᱫᱼᱟ? ᱦᱮᱸ᱾ ᱡᱟᱦᱟᱸ ᱞᱮᱠᱟ ᱱᱤᱛᱚᱜ ᱱᱚᱣᱟ 2025 ᱥᱩᱫᱷᱟ ᱛᱮᱫᱚ 100 ᱵᱚᱨᱥᱚ ᱨᱮᱱᱟᱜ ᱦᱩᱭ ᱥᱟᱹᱛ ᱮᱱᱟ᱾ ᱢᱮᱱᱫᱚ ᱡᱟᱦᱟᱸ ᱱᱚᱣᱟ 1925 ᱨᱮ ᱱᱟᱜ ᱠᱤᱱ ᱚᱰᱚᱠ ᱞᱮᱫᱼᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱡᱟᱦᱟᱸ ᱚᱞᱪᱤᱠᱤ ᱱᱟᱜ ᱠᱤᱱ ᱟᱵᱚ ᱫᱤᱥᱚᱢ ᱦᱚᱲ ᱠᱚᱴᱷᱮᱱ ᱱᱟᱜ ᱠᱤᱱ ᱯᱟᱥᱱᱟᱣ ᱞᱮᱫᱼᱟ 1925 ᱨᱮ, ᱟᱨ ᱱᱚᱜᱼᱚ ᱱᱚᱝᱠᱟ ᱱᱚᱣᱟ 2025 ᱥᱩᱫᱷᱟ ᱛᱮᱫᱚ ᱱᱟᱜ ᱱᱚᱣᱟ 100 ᱵᱚᱨᱥᱚ ᱯᱩᱨᱟᱹᱣᱮᱱᱟ᱾ ᱛᱚ ᱱᱤᱦᱟᱹᱛᱤ ᱪᱮᱫ ᱫᱚᱨᱠᱟᱨ ᱪᱮ ᱦᱩᱱᱟᱹᱝ? ᱦᱳᱭ, ᱪᱮᱫ ᱟᱫᱚ ᱟᱹᱞᱤᱧ ᱵᱟᱹᱞᱤᱧ ᱯᱟᱲᱦᱟᱣ ᱵᱟᱲᱟ ᱟᱠᱟᱫ ᱪᱮ᱾ ᱦᱳᱭ, ᱛᱚ ᱴᱷᱤᱠ ᱟᱪᱷᱮ, ᱪᱮᱫ ᱦᱚᱸ ᱵᱟᱝ ᱠᱟᱱᱟ, ᱟᱹᱵᱤᱱᱟᱜ ᱚᱠᱛᱚ ᱠᱚ ᱥᱚᱢᱚᱭ ᱠᱚ ᱧᱟᱢ ᱠᱟᱛᱮᱫ ᱱᱤᱦᱟᱹᱛᱤ ᱵᱤᱱ ᱯᱟᱲᱦᱟᱜ ᱜᱮᱭᱟ ᱪᱮ? ᱦᱚᱸ, ᱯᱟᱲᱦᱟᱜ ᱯᱟᱲᱦᱟᱜ ᱵᱤᱱ, ᱦᱳᱭ, ᱱᱤᱦᱟᱹᱛᱤ ᱪᱮᱫᱚᱜ ᱵᱤᱱ ᱜᱮ᱾ ᱢᱟᱱᱮ ᱡᱟᱦᱟᱸ ᱞᱮᱠᱟ ᱢᱟᱱᱮ ᱚᱛ ᱫᱷᱟᱹᱨᱛᱤ ᱥᱤᱨᱡᱚᱱ ᱠᱷᱚᱱ ᱤᱫᱤ ᱠᱟᱛᱮ ᱢᱟᱹᱱᱢᱤ ᱡᱟᱱᱟᱢ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱡᱟᱦᱟᱸ ᱛᱤᱱᱟᱹᱜ ᱜᱮ ᱢᱮᱱᱟᱜ ᱟᱠᱟᱫᱼᱟ, ᱵᱟᱲᱟᱭ ᱞᱮᱠᱟᱱᱟᱜ ᱡᱚᱛᱚ ᱞᱮᱠᱟᱱᱟᱜ ᱵᱚ ᱵᱟᱲᱟᱭ ᱫᱟᱲᱮᱭᱟᱜᱼᱟ ᱟᱵᱚ ᱡᱩᱫᱤ ᱚᱞᱪᱤᱠᱤ ᱵᱚ ᱪᱮᱫ ᱞᱮᱱᱠᱷᱟᱱ᱾ ᱱᱤᱦᱟᱹᱛᱤ ᱵᱤᱱ ᱪᱮᱫᱚᱜᱼᱟ ᱢᱮᱱᱛᱮ ᱟᱹᱞᱤᱧᱟᱜ ᱟᱥᱟ ᱢᱮᱱᱟᱜ ᱟᱠᱟᱫᱼᱟ᱾ ᱦᱚᱸ᱾ ᱱᱤᱦᱟᱹᱛᱤ ᱵᱤᱱ ᱪᱮᱫᱚᱜᱼᱟ ᱪᱮ? ᱦᱚᱸ᱾ ᱦᱳᱭ᱾ ᱟᱨ ᱟᱵᱚᱣᱟᱜ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱚᱵᱤᱱ ᱵᱟᱲᱟᱭ ᱟᱠᱟᱫ ᱪᱮ ᱵᱟᱝᱟ? ᱡᱟᱦᱟᱸ ᱞᱮᱠᱟ ᱟᱵᱚᱣᱟᱜ ᱡᱟᱦᱟᱸ ᱞᱮᱠᱟ ᱵᱷᱤᱛ ᱯᱤᱸᱰᱟᱹ ᱡᱮᱨᱮᱲ ᱯᱚᱛᱟᱣ ᱠᱚ, ᱯᱟᱛᱲᱟ ᱯᱟᱹᱴᱤ ᱠᱚ, ᱚᱱᱠᱟᱱᱟᱜ ᱠᱟᱹᱢᱤ ᱠᱚ? ᱵᱟᱝ᱾ ᱵᱟᱹᱵᱤᱱ ᱵᱟᱲᱟᱭ ᱟᱠᱟᱫᱼᱟ? ᱚᱦᱚᱸ᱾ ᱟᱪᱪᱷᱟ, ᱢᱟᱱᱮ ᱵᱟᱹᱲᱛᱤ ᱫᱚ ᱱᱤᱛᱚᱜ ᱫᱚ ᱱᱟᱜ ᱚᱞ ᱯᱟᱲᱦᱟᱣ ᱠᱚᱨᱮ ᱜᱮ ᱱᱟᱜ ᱵᱤᱱ ᱡᱟᱹᱥᱛᱤ ᱵᱤᱱ ᱫᱷᱮᱭᱟᱱᱮᱜᱼᱟ᱾ ᱦᱚᱸ᱾ ᱛᱚ ᱴᱷᱤᱠ ᱟᱪᱷᱮ, ᱪᱮᱫ ᱦᱚᱸ ᱵᱟᱝ ᱠᱟᱱᱟ, ᱱᱟᱯᱟᱭ ᱛᱮᱜᱮ ᱚᱞ ᱯᱟᱲᱦᱟᱣ ᱵᱤᱱ, ᱡᱮᱢᱚᱱ ᱛᱮ ᱢᱟᱨᱟᱝ ᱦᱚᱲ ᱵᱮᱱᱟᱜ ᱵᱤᱱ, ᱢᱟᱱᱮ ᱪᱟᱹᱠᱨᱤ ᱵᱤᱱ, ᱡᱚᱵ ᱵᱤᱱ, ᱦᱮᱸ ᱥᱮ? ᱛᱚ ᱪᱮᱫ ᱚᱱᱠᱟ ᱮᱢ ᱠᱚᱵᱤᱱ ᱫᱚᱦᱚ ᱟᱠᱟᱫᱼᱟ? ᱮᱢ ᱫᱚᱦᱚ ᱢᱟᱞᱤᱧ ᱫᱚᱦᱚ ᱟᱠᱟᱫ᱾ ᱵᱟᱹᱵᱤᱱ ᱫᱚᱦᱚ ᱟᱠᱟᱫᱼᱟ, ᱢᱟᱱᱮ ᱪᱤᱞᱤ ᱵᱤᱱ ᱵᱮᱱᱟᱜᱼᱟ, ᱢᱟᱱᱮ ᱚᱞ ᱯᱟᱲᱦᱟᱣ ᱠᱟᱛᱮ? ᱦᱚᱸ, ᱫᱚᱦᱚ ᱟᱠᱟᱫ ᱞᱤᱧ᱾ ᱦᱮᱸ? ᱫᱚᱦᱚ ᱟᱠᱟᱫ ᱞᱤᱧ᱾ ᱦᱳᱭᱛᱚ, ᱪᱤᱞᱤ ᱵᱤᱱ ᱵᱮᱱᱟᱜᱼᱟ? ᱚᱱᱟ ᱫᱚ ᱯᱟᱲᱦᱟᱣ ᱦᱤᱥᱟᱹᱵ ᱨᱮᱜᱮ᱾ ᱯᱟᱲᱦᱟᱣ ᱦᱤᱥᱟᱹᱵ ᱨᱮᱜᱮ? ᱦᱮᱸ᱾ ᱳᱭ ᱡᱟᱦᱟᱸ ᱞᱮᱠᱟ ᱢᱟᱱᱮ ᱛᱟᱨᱟ ᱫᱚ ᱴᱤᱪᱟᱨᱚᱜᱼᱟ ᱠᱚ, ᱚᱠᱚᱭ ᱤᱧᱡᱤᱱᱤᱭᱟᱨᱤᱝ, ᱚᱠᱚᱭ ᱰᱚᱠᱴᱚᱨᱚᱜᱼᱟ ᱠᱚ, ᱚᱠᱚᱭ ᱟᱨᱦᱚᱸ ᱚᱱᱠᱟ ᱜᱮ ᱟᱭᱢᱟ ᱞᱮᱠᱟᱱ ᱢᱮᱱᱟᱜ ᱟᱠᱟᱫᱼᱟ ᱥᱮ? ᱦᱮᱸ᱾ ᱦᱳᱭᱛᱚ, ᱟᱹᱵᱤᱱ ᱫᱚ ᱚᱱᱠᱟ ᱪᱮᱫ ᱠᱚᱵᱤᱱ ᱫᱚᱦᱚ ᱟᱠᱟᱫᱼᱟ? ᱪᱤᱞᱤ ᱟᱹᱵᱤᱱ? ᱴᱤᱪᱟᱨ᱾ ᱴᱤᱪᱟᱨ? ᱦᱮᱸ᱾ ᱟᱹᱵᱤᱱ ᱫᱚ? IAS᱾ ᱦᱮᱸ? IAS ᱣᱟᱞᱤ᱾ ᱟᱪᱪᱷᱟ, ᱛᱚ ᱟᱹᱰᱤ ᱱᱟᱯᱟᱭ ᱜᱮ ᱛᱟᱵᱚᱱ ᱡᱟᱦᱟᱸ ᱠᱤᱱ ᱞᱟᱹᱭ ᱠᱮᱜᱼᱟ ᱠᱤᱱ ᱱᱩᱠᱤᱱ, ᱡᱟᱦᱟᱸ ᱥᱮ ᱟᱹᱠᱤᱱᱟᱜ ᱡᱟᱦᱟᱸ ᱢᱮᱱᱟᱜ ᱟᱠᱟᱫ ᱟᱥᱟ ᱱᱤᱦᱟᱹᱛᱤ ᱥᱟᱠᱥᱮᱥᱚᱜᱼᱟ, ᱟᱹᱠᱤᱱ ᱱᱟᱯᱟᱭ ᱛᱮᱠᱤᱱ ᱯᱟᱲᱦᱟᱣ ᱢᱟ, ᱚᱱᱟ ᱜᱮ ᱱᱟᱜ ᱟᱵᱚ ᱛᱷᱩᱢ ᱟᱹᱵᱤᱱ, ᱚᱱᱟ ᱜᱮ ᱱᱟᱜ ᱟᱵᱚ ᱛᱷᱩᱢ ᱟᱹᱠᱤᱱ ᱠᱟᱱᱟ ᱛᱟᱵᱚᱱᱟ, ᱱᱟᱯᱟᱭ ᱛᱮ ᱚᱞ ᱯᱟᱲᱦᱟᱣ ᱠᱟᱛᱮ ᱱᱤᱦᱟᱹᱛᱤ ᱥᱮᱬᱟ ᱦᱚᱲ ᱵᱮᱱᱟᱜ ᱵᱤᱱ᱾ ᱛᱚ ᱴᱷᱤᱠ ᱜᱮᱭᱟ, ᱱᱚᱜᱼᱚ ᱱᱚᱝᱠᱟ ᱢᱤᱫ ᱵᱟᱨ ᱯᱚᱫ ᱱᱟᱜ ᱠᱤᱱ ᱞᱟᱹᱭ ᱵᱟᱲᱟ ᱠᱮᱜᱼᱟ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱢᱟ ᱢᱤᱫᱴᱮᱡ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱢᱤᱭᱩᱡᱤᱠ ᱪᱮᱭᱟᱨ ᱪᱟᱹᱞᱩ ᱟᱠᱟᱱᱟ ᱱᱚᱣᱟ ᱱᱚᱛᱮ᱾ ᱱᱚᱜᱼᱚ ᱱᱚᱝᱠᱟ ᱛᱟᱵᱚᱱ ᱥᱮᱨᱮᱧ ᱵᱚᱱᱫ ᱮᱱᱟ ᱟᱨ ᱱᱤᱛᱚᱜ ᱫᱚ ᱱᱟᱜ ᱱᱚᱣᱟ ᱤᱛᱟᱹ ᱱᱟᱜ ᱠᱚ ᱫᱚᱦᱚ ᱟᱠᱟᱫ ᱛᱟᱵᱚᱱ ᱱᱚᱣᱟ ᱢᱤᱭᱩᱡᱤᱠ ᱪᱮᱭᱟᱨ ᱨᱮ᱾ ᱪᱮᱭᱟᱨ ᱫᱚ ᱱᱟᱜ ᱛᱟᱵᱚᱱ ᱵᱟᱹᱱᱩᱜᱼᱟ᱾ ᱟᱨ ᱡᱟᱦᱟᱸᱭ ᱠᱚ ᱵᱟᱠᱚ ᱧᱟᱢ ᱞᱮᱫᱟ ᱩᱱᱠᱩ ᱫᱚ ᱱᱟᱜ ᱠᱚ ᱚᱰᱚᱠ ᱮᱱᱟ᱾ ᱛᱚ ᱱᱚᱜᱼᱚ ᱱᱚᱝᱠᱟ ᱛᱟᱵᱚᱱ ᱡᱟᱦᱟᱸ ᱪᱮ ᱠᱷᱮᱞ ᱠᱚᱫᱚ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ᱾ ᱛᱚ ᱱᱚᱛᱮ ᱨᱮ ᱢᱮᱱᱟᱜ ᱠᱚᱣᱟ ᱱᱩᱠᱩ ᱯᱮᱲᱟ ᱦᱚᱲ, ᱱᱩᱠᱩ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ ᱥᱮ ᱚᱠᱟ ᱠᱷᱚᱱᱟᱜ ᱠᱚ ᱦᱮᱡ ᱟᱠᱟᱱᱟ ᱟᱨ ᱚᱠᱟ ᱞᱮᱠᱟ ᱦᱮᱡ ᱠᱟᱛᱮ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ᱾ ᱛᱚ ᱯᱩᱭᱞᱩ ᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱚᱲᱟᱜ ᱫᱚ ᱫᱩᱢᱟ, ᱟᱲᱜᱟ ᱫᱩᱢᱟ᱾ ᱟᱪᱪᱷᱟ, ᱟᱹᱵᱤᱱ ᱫᱚ ᱵᱤᱴᱤ? ᱟᱹᱞᱤᱧ ᱦᱚᱸ ᱫᱩᱢᱟ ᱜᱮ᱾ ᱟᱪᱪᱷᱟ, ᱟᱨ ᱱᱚᱜᱼᱚ ᱱᱚᱝᱠᱟ ᱡᱟᱦᱟᱸ ᱪᱮ ᱱᱚᱣᱟ ᱯᱟᱥᱱᱟ ᱥᱯᱳᱨᱴ ᱧᱮᱞ ᱱᱟᱜ ᱵᱚ ᱦᱮᱡ ᱟᱠᱟᱱᱟ, ᱱᱚᱰᱮ ᱫᱚ ᱯᱮᱲᱟ ᱢᱮᱱᱟᱜ ᱠᱚᱣᱟ ᱪᱮ ᱢᱟᱱᱮ ᱱᱚᱝᱠᱟ ᱧᱮᱧᱮᱞ ᱵᱟᱠᱷᱨᱟ ᱜᱮ ᱱᱟᱜ ᱵᱚ ᱦᱮᱡ ᱟᱠᱟᱱᱟ? ᱵᱟᱝᱟ, ᱱᱚᱰᱮ ᱫᱚ ᱯᱮᱲᱟ ᱢᱮᱱᱟᱜ ᱠᱚᱣᱟ᱾ ᱯᱮᱲᱟ ᱢᱮᱱᱟᱜ ᱠᱚᱣᱟ᱾ ᱚᱠᱟᱨᱮ? ᱱᱚᱰᱮ ᱯᱟᱥᱱᱟ᱾ ᱯᱟᱥᱱᱟ ᱨᱮᱜᱮ? ᱦᱳᱭ᱾ ᱟᱪᱪᱷᱟ, ᱛᱚ ᱚᱱᱠᱟ ᱢᱟᱲᱟᱝ ᱠᱷᱚᱱ ᱵᱚ ᱦᱮᱡ ᱟᱠᱟᱱ ᱜᱮᱭᱟ ᱪᱮ ᱱᱚᱝᱠᱟ ᱱᱤᱭᱟᱹ ᱡᱮᱠᱷᱟ ᱜᱮ? ᱵᱟᱝᱟ, ᱱᱤᱛᱚᱜ ᱫᱚ ᱵᱟᱹᱞᱤᱧ ᱦᱮᱡ ᱵᱟᱲᱟ ᱟᱠᱟᱱᱟ, ᱟᱹᱞᱤᱧ ᱯᱮᱦᱞᱟ ᱵᱟᱨ ᱜᱮᱞᱤᱧ ᱦᱮᱡ ᱟᱠᱟᱱᱟ᱾ ᱟᱪᱪᱷᱟ, ᱟᱨ ᱱᱚᱰᱮ ᱢᱟ ᱱᱚᱜᱼᱚ ᱱᱚᱝᱠᱟ ᱟᱹᱰᱤ ᱱᱟᱯᱟᱭ ᱱᱟᱯᱟᱭ ᱡᱟᱦᱟᱸ ᱪᱮ ᱠᱷᱮᱞ ᱠᱩᱫ ᱠᱚᱜᱮ ᱦᱩᱭ ᱥᱟᱹᱛᱚᱜ ᱠᱟᱱᱟ, ᱟᱨ ᱵᱟᱝ ᱱᱟᱜ ᱢᱮᱱᱟᱜ ᱟᱠᱟᱫ ᱜᱮᱭᱟ ᱢᱟᱲᱟᱝ ᱥᱮᱫ ᱠᱚ, ᱛᱚ ᱪᱮᱫ ᱠᱷᱮᱞ ᱠᱚᱵᱤᱱ ᱧᱮᱞ ᱵᱟᱲᱟ ᱠᱮᱜᱼᱟ? ᱵᱟᱝᱟ᱾ ᱵᱟᱹᱵᱤᱱ ᱧᱮᱞ ᱟᱠᱟᱫ? ᱟᱪᱪᱷᱟ, ᱢᱟᱱᱮ ᱱᱤᱛᱚᱜ ᱫᱷᱟᱨᱟ ᱜᱮ ᱱᱟᱜ ᱵᱤᱱ ᱦᱤᱡᱩᱜ ᱠᱟᱱᱟ? ᱦᱳᱭ᱾ ᱟᱪᱪᱷᱟ, ᱟᱨ ᱚᱱᱠᱟ ᱟᱯᱮ ᱥᱮᱫ ᱠᱚᱨᱮ ᱱᱚᱝᱠᱟ ᱦᱩᱭ ᱵᱟᱲᱟᱜᱼᱟ ᱪᱮ ᱵᱟᱝᱟ ᱥᱯᱳᱨᱴ ᱠᱚ? ᱦᱩᱭᱩᱜᱼᱟ᱾ ᱦᱩᱭᱩᱜ ᱜᱮᱭᱟ ᱪᱮ? ᱟᱪᱪᱷᱟ, ᱛᱚ ᱪᱮᱫ ᱠᱚ ᱦᱟᱸᱜ ᱵᱤᱱ ᱪᱮᱠᱟ ᱵᱟᱲᱟᱭᱟ? ᱯᱟᱲᱦᱟᱣ ᱵᱟᱲᱟᱜ ᱠᱟᱱᱟ ᱵᱤᱱ? ᱯᱟᱲᱦᱟᱜ ᱠᱟᱱᱟᱞᱤᱧ᱾ ᱦᱮᱸ? ᱯᱟᱲᱦᱟᱜ ᱠᱟᱱᱟᱞᱤᱧ᱾ ᱯᱟᱲᱦᱟᱜ ᱠᱟᱱᱟ ᱵᱤᱱ? ᱛᱤᱱᱟᱹᱜ ᱨᱮ? +2᱾ +2᱾ ᱟᱪᱪᱷᱟ, ᱛᱚ ᱟᱹᱰᱤ ᱱᱟᱯᱟᱭ ᱜᱮ, ᱱᱤᱦᱟᱹᱛᱤ ᱯᱟᱲᱦᱟᱣ ᱫᱚ ᱱᱤᱦᱟᱹᱛᱤ ᱫᱚᱨᱠᱟᱨ ᱠᱟᱱ ᱜᱮᱭᱟ, ᱥᱤᱠᱠᱷᱤᱛ ᱫᱚ, ᱦᱮᱸ ᱥᱮ? ᱛᱚ ᱟᱵᱚᱣᱟᱜ ᱢᱤᱫᱴᱟᱝ ᱚᱞ ᱯᱟᱲᱦᱟᱣ ᱢᱮᱱᱟᱜ ᱟᱠᱟᱫᱼᱟ, ᱚᱞ ᱪᱤᱠᱤ ᱱᱟᱦᱟᱜ ᱵᱚ ᱢᱮᱱᱮᱫᱼᱟ, ᱚᱱᱟ ᱫᱚᱵᱤᱱ ᱵᱟᱲᱟᱭ ᱟᱠᱟᱫᱼᱟ ᱪᱮ ᱵᱟᱝ? ᱵᱟᱝ᱾ ᱵᱟᱹᱵᱤᱱ ᱵᱟᱲᱟᱭ ᱟᱠᱟᱫᱼᱟ? ᱵᱟᱝ᱾ ᱟᱪᱪᱷᱟ᱾ ᱛᱚ ᱴᱷᱤᱠ ᱟᱪᱷᱮ, ᱪᱮᱫ ᱦᱚᱸ ᱵᱟᱝ ᱠᱟᱱᱟ, ᱱᱤᱛᱚᱜ ᱵᱟᱹᱵᱤᱱ ᱵᱟᱲᱟᱭ ᱟᱠᱟᱫ ᱨᱮᱦᱚᱸ ᱪᱮᱫᱚᱜ ᱵᱤᱱ ᱜᱮ ᱚᱱᱟ ᱫᱚ, ᱦᱳᱭ ᱥᱮ? ᱚᱱᱟ ᱫᱚ ᱪᱮᱫ ᱫᱚᱨᱠᱟᱨ ᱠᱟᱱ ᱜᱮᱭᱟ ᱪᱮ? ᱪᱮᱫ ᱫᱚᱨᱠᱟᱨ ᱠᱟᱱ ᱜᱮᱭᱟ ᱪᱮ? ᱦᱳᱭ᱾ ᱢᱟᱱᱮ ᱥᱚᱢᱚᱭ ᱠᱚ ᱧᱟᱢ ᱠᱟᱛᱮ ᱡᱟᱦᱟᱸ ᱞᱮᱠᱟ ᱮᱴᱟᱜ ᱞᱮᱝᱜᱩᱭᱮᱡᱽ ᱥᱟᱞᱟᱜ ᱵᱤᱱ ᱚᱞ ᱯᱟᱲᱦᱟᱜ ᱠᱟᱱᱟ, ᱚᱱᱠᱟ ᱜᱮ ᱥᱚᱢᱚᱭ ᱠᱚ ᱧᱟᱢ ᱠᱟᱛᱮ ᱱᱤᱦᱟᱹᱛᱤ ᱚᱞ ᱯᱟᱲᱦᱟᱜ ᱵᱤᱱ, ᱦᱳᱭ ᱥᱮ? ᱦᱳᱭ᱾ ᱦᱳᱭ᱾ ᱟᱨ ᱚᱱᱠᱟ ᱪᱮᱫ ᱠᱚᱵᱤᱱ ᱵᱟᱲᱟᱭ ᱟᱠᱟᱫᱼᱟ ᱟᱵᱚᱣᱟᱜ ᱥᱟᱶᱛᱟ ᱨᱮᱱᱟᱜ ᱠᱚ, ᱡᱟᱦᱟᱸ ᱞᱮᱠᱟ ᱵᱮᱲᱟ ᱵᱮᱵᱚᱦᱟᱨ ᱠᱚᱵᱤᱱ ᱜᱟᱱᱟ ᱪᱮ ᱵᱟᱝ ᱜᱮ? ᱵᱮᱲᱟ ᱵᱮᱵᱚᱦᱟᱨ? ᱡᱚᱦᱟᱨ ᱠᱚ, ᱡᱚᱦᱟᱨ ᱠᱚ? ᱜᱟᱱᱟᱞᱤᱧ᱾ ᱜᱟᱱ ᱜᱮᱭᱟ ᱥᱮ ᱵᱤᱱ? ᱛᱚ ᱞᱟᱹᱴᱩ ᱠᱚᱫᱚ ᱪᱮᱫ ᱞᱮᱠᱟ ᱵᱤᱱ ᱡᱚᱦᱟᱨ ᱟᱠᱚᱣᱟ? ᱞᱟᱹᱴᱩ ᱠᱚ, ᱞᱟᱹᱴᱩ ᱠᱚ ᱪᱮᱫ ᱞᱮᱠᱟ ᱵᱤᱱ ᱡᱚᱦᱟᱨ ᱟᱠᱚᱣᱟ? ᱞᱟᱹᱴᱩ ᱠᱚᱫᱚ ᱜᱚᱰ ᱪᱮ, ᱟᱨ ᱦᱩᱰᱤᱧ ᱠᱚᱫᱚ? ᱦᱩᱰᱤᱧ ᱠᱚᱫᱚ ᱪᱚ ᱪᱮ? ᱦᱳᱭ, ᱚᱱᱟ ᱠᱚᱫᱚ ᱡᱟᱦᱟᱸ ᱛᱤᱱᱟᱹᱜ ᱜᱮ ᱟᱵᱚᱣᱟᱜ ᱢᱮᱱᱟᱜ ᱟᱠᱟᱫᱼᱟ, ᱢᱟᱱᱮ ᱯᱮᱲᱟ ᱵᱮᱵᱚᱦᱟᱨ ᱠᱚ, ᱥᱟᱹᱜᱟᱹᱭ ᱠᱚ ᱱᱤᱦᱟᱹᱛ ᱪᱮᱫᱚᱜ ᱵᱤᱱ ᱜᱮ᱾ ᱥᱟᱹᱜᱟᱹᱭ ᱠᱚᱫᱚ ᱚᱱᱠᱟ ᱵᱤᱱ ᱵᱟᱲᱟᱭ ᱧᱚᱜ ᱟᱠᱟᱫᱼᱟ ᱪᱮ ᱵᱟᱝ ᱜᱮ? ᱵᱟᱲᱟᱭᱟᱞᱤᱧ᱾ ᱟᱪᱪᱷᱟ, ᱟᱫᱚ ᱚᱱᱟ ᱠᱚ ᱡᱚᱛᱚ ᱜᱮ ᱪᱮᱫᱚᱜ ᱵᱤᱱ᱾ ᱟᱨ ᱟᱵᱚᱣᱟᱜ ᱡᱟᱦᱟᱸ ᱛᱤᱱᱟᱹᱜ ᱜᱮ ᱡᱟᱦᱟᱸ ᱞᱮᱠᱟ ᱵᱷᱤᱛ ᱯᱤᱸᱰᱟᱹ ᱡᱮᱨᱮᱲ ᱯᱚᱛᱟᱣ ᱠᱚ, ᱯᱟᱛᱲᱟ ᱯᱟᱹᱴᱤ ᱠᱚ, ᱚᱱᱠᱟ ᱢᱟᱱᱮ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱚ ᱢᱮᱱᱟᱜ ᱟᱠᱟᱫ, ᱚᱱᱟ ᱠᱚᱫᱚ ᱱᱤᱦᱟᱹᱛ ᱪᱮᱫᱚᱜ ᱵᱤᱱ ᱜᱮ, ᱦᱳᱭ ᱥᱮ? ᱦᱳᱭ᱾ ᱴᱷᱤᱠ ᱜᱮᱭᱟ, ᱱᱚᱜᱼᱚᱭ ᱱᱚᱝᱠᱟ ᱟᱹᱰᱤ ᱱᱟᱯᱟᱭ ᱜᱮ ᱱᱟᱜ ᱡᱟᱦᱟᱸ ᱥᱮ ᱞᱟᱹᱭ ᱵᱟᱲᱟ ᱧᱚᱜ ᱮᱜᱼᱟ, ᱞᱟᱹᱭ ᱵᱟᱲᱟ ᱠᱮᱜᱼᱟ ᱠᱚ, ᱟᱹᱰᱤ ᱱᱟᱯᱟᱭ ᱜᱮ ᱱᱚᱜᱼᱚᱭ ᱱᱚᱝᱠᱟ ᱢᱤᱫ ᱵᱟᱨ ᱯᱮ ᱯᱚᱫ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱵᱤᱴᱤ ᱡᱚᱦᱟᱨ ᱜᱮ᱾ ᱛᱚ ᱚᱱᱠᱟ ᱜᱮ ᱱᱟᱜ ᱛᱟᱵᱚᱱ ᱱᱤᱛᱚᱜ ᱡᱟᱦᱟᱸ ᱪᱮ ᱟᱹᱰᱤ ᱤᱱᱴᱟᱨᱮᱥᱴᱤᱝ ᱠᱷᱮᱞ ᱢᱮᱱᱟᱜ ᱟᱠᱟᱫᱼᱟ, ᱡᱟᱦᱟᱸ ᱪᱮ ᱱᱩᱠᱩ ᱥᱟᱹᱲᱤ ᱵᱟᱸᱫᱮ ᱠᱩᱲᱤ ᱠᱚᱣᱟᱜ ᱛᱟᱵᱚᱱ ᱯᱩᱭᱥᱟᱹ ᱦᱟᱞᱟᱝ᱾ ᱟᱨ ᱟᱯᱮ ᱯᱮ ᱧᱮᱞ ᱫᱟᱲᱮᱭᱟᱜ ᱠᱟᱱᱟ ᱩᱱᱟᱹᱜ ᱜᱟᱱ ᱠᱚ ᱯᱟᱨᱴᱤᱥᱤᱯᱮᱴ ᱟᱠᱟᱫᱼᱟ, ᱱᱚᱰᱮ ᱠᱷᱚᱱ ᱢᱮᱱᱟᱜ ᱟᱠᱟᱫ ᱛᱟᱵᱚᱱ ᱦᱟᱱᱟ ᱢᱩᱪᱟᱹᱫ ᱯᱩᱨᱟᱹ ᱢᱟᱱᱮ ᱨᱮᱲᱮ ᱪᱤᱨᱤᱛ ᱢᱮᱱᱟᱜ ᱟᱠᱟᱫ ᱠᱚᱣᱟ ᱛᱟᱵᱚᱱ, ᱯᱩᱨᱟᱹ ᱜᱮᱡᱮ ᱯᱚᱴᱮ ᱢᱮᱱᱟᱜ ᱟᱠᱟᱫ ᱠᱚᱣᱟ, ᱢᱟᱱᱮ ᱵᱟᱠᱚ ᱥᱟᱵ ᱠᱟᱱᱟ ᱛᱟᱵᱚᱱ, ᱯᱩᱨᱟᱹ ᱜᱮᱡᱮ ᱯᱚᱴᱮ ᱩᱱᱟᱹᱜ ᱜᱟᱱ ᱠᱚ ᱯᱟᱨᱴᱤᱥᱤᱯᱮᱴ ᱟᱠᱟᱫᱼᱟ᱾ ᱛᱚ ᱴᱷᱤᱠ ᱜᱮᱭᱟ, ᱧᱮᱞᱮ ᱦᱟᱸᱜ ᱵᱚᱱ ᱱᱚᱣᱟ ᱚᱠᱟ ᱞᱮᱠᱟ ᱦᱩᱭ ᱥᱟᱹᱛᱚᱜ ᱠᱟᱱᱟ ᱱᱚᱣᱟ ᱯᱩᱭᱥᱟᱹ ᱦᱟᱞᱟᱝ ᱡᱟᱦᱟᱸ ᱱᱚᱣᱟ ᱤᱵᱷᱮᱱᱴ ᱢᱮᱱᱟᱜ ᱟᱠᱟᱫᱼᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱩᱱᱟᱹᱜ ᱜᱟᱱ ᱱᱚᱰᱮ ᱠᱚ ᱯᱟᱨᱴᱤᱥᱤᱯᱮᱴ ᱟᱠᱟᱫ, ᱦᱚᱦᱚ ᱟᱠᱟᱱᱟ ᱠᱚ ᱱᱚᱣᱟ ᱯᱩᱭᱥᱟᱹ ᱦᱟᱞᱟᱝ ᱨᱮ᱾ ᱱᱚᱰᱮ ᱟᱹᱰᱤ ᱜᱟᱱ ᱢᱮᱱᱟᱜ ᱟᱠᱟᱫ ᱠᱚᱣᱟ, ᱟᱯᱮ ᱦᱚᱸ ᱠᱟᱹᱴᱤᱡ ᱱᱚᱰᱮ ᱧᱮᱞ ᱧᱚᱜ ᱠᱚᱯᱮ᱾ ᱟᱹᱰᱤ ᱜᱟᱱ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱜᱟᱱ ᱜᱮ ᱱᱟᱜ ᱛᱟᱵᱚᱱ ᱱᱚᱰᱮ ᱯᱟᱨᱴᱤᱥᱤᱯᱮᱴ ᱟᱠᱟᱫ ᱠᱚ ᱱᱚᱣᱟ ᱯᱩᱭᱥᱟᱹ ᱦᱟᱞᱟᱝ ᱨᱮ᱾ ᱪᱟᱦᱮ ᱢᱟᱱᱮ ᱯᱩᱭᱥᱟᱹ ᱦᱟᱞᱟᱝ ᱪᱮ ᱢᱟᱱᱮ ᱟᱹᱰᱤ ᱵᱷᱮᱜᱟᱨ ᱞᱮᱠᱟᱱ ᱠᱷᱮᱞ ᱠᱟᱱᱟ ᱛᱟᱵᱚᱱ, ᱯᱩᱭᱥᱟᱹ ᱠᱚ ᱦᱟᱞᱟᱝᱟ ᱪᱮ᱾ ᱛᱚ ᱧᱮᱞ ᱱᱚᱜᱼᱚ ᱱᱚᱝᱠᱟ ᱛᱟᱵᱚᱱ ᱫᱟᱹᱲ ᱠᱮᱜᱼᱟ ᱠᱚ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚ ᱱᱚᱝᱠᱟ ᱯᱩᱭᱥᱟᱹ ᱱᱚᱜᱼᱚ ᱱᱚᱝᱠᱟ ᱠᱚ ᱦᱟᱞᱟᱝᱮᱜᱼᱟ᱾ ᱱᱤᱛᱚᱜ ᱱᱟᱦᱟᱜ ᱠᱚ ᱮᱢ ᱪᱟᱞᱟᱭ ᱠᱟᱱᱟ ᱛᱟᱵᱚᱱ ᱱᱩᱭ ᱵᱤᱴᱤ, ᱡᱟᱦᱟᱸ ᱥᱮ ᱱᱩᱭ ᱫᱚ ᱯᱷᱟᱨᱥᱴ ᱯᱨᱟᱭᱤᱡᱽ ᱱᱟᱦᱟᱜ ᱛᱟᱵᱚᱱᱮ ᱧᱟᱢ ᱟᱠᱟᱫ, ᱡᱟᱦᱟᱸ ᱛᱟᱵᱚᱱ ᱱᱚᱣᱟ ᱯᱩᱭᱥᱟᱹ ᱦᱟᱞᱟᱝ ᱛᱟᱦᱮᱸ ᱞᱮᱱᱟ, ᱛᱚ ᱚᱱᱟ ᱨᱮᱱᱟᱜ ᱱᱩᱠᱤᱱ ᱵᱤᱴᱤ ᱛᱟᱹᱠᱤᱱ ᱱᱟᱜ ᱠᱤᱱ ᱦᱚᱠᱫᱟᱨ ᱟᱠᱟᱱᱟ᱾ ᱮᱛᱚᱦᱚᱵ ᱯᱨᱟᱭᱤᱡᱽ ᱞᱮᱠᱟᱛᱮ ᱛᱟᱵᱚᱱ ᱱᱚᱣᱟ ᱱᱟᱦᱟᱜ ᱠᱚ ᱮᱢ ᱪᱟᱞᱟᱠᱤᱱ ᱠᱟᱱᱟ᱾ ᱟᱨ ᱱᱩᱠᱤᱱ ᱛᱟᱵᱚᱱ ᱱᱤᱛᱚᱜ ᱡᱟᱦᱟᱸ ᱠᱚ ᱮᱢ ᱪᱟᱞᱟᱠᱤᱱ ᱠᱟᱱᱟ, ᱱᱩᱠᱤᱱ ᱯᱮᱲᱟ ᱦᱚᱲ, ᱱᱩᱠᱤᱱ ᱫᱚ ᱱᱚᱣᱟ ᱫᱚᱥᱟᱨ ᱯᱨᱟᱭᱤᱡᱽ ᱞᱮᱠᱟᱛᱮ ᱛᱟᱵᱚᱱ ᱱᱚᱣᱟ ᱥᱤᱨᱯᱟᱹ ᱱᱟᱜ ᱠᱚ ᱮᱢ ᱪᱟᱞᱟᱠᱤᱱ ᱠᱟᱱᱟ᱾ ᱱᱤᱛᱚᱜ ᱟᱹᱰᱤ ᱤᱱᱴᱟᱨᱮᱥᱴᱤᱝ ᱠᱷᱮᱞ ᱢᱮᱱᱟᱜ ᱟᱠᱟᱫᱼᱟ, ᱡᱟᱦᱟᱸ ᱪᱮ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱛᱟᱵᱚᱱ᱾ ᱱᱚᱣᱟ ᱴᱷᱤᱞᱤ ᱫᱚ ᱱᱟᱜ ᱠᱚᱢ ᱜᱮᱭᱟ, ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱜᱟᱱ ᱱᱟᱜ ᱠᱚ ᱯᱟᱨᱴᱤᱥᱤᱯᱮᱴ ᱟᱠᱟᱫ ᱛᱟᱵᱚᱱ᱾ ᱛᱚ ᱚᱱᱟ ᱠᱷᱟᱹᱛᱤᱨ ᱯᱩᱭᱞᱩ ᱫᱚ ᱱᱟᱜ ᱠᱚ ᱫᱟᱹᱲ ᱦᱚᱪᱚ ᱠᱚᱣᱟ, ᱟᱨ ᱡᱟᱦᱟᱸ ᱠᱚ ᱱᱟᱜ ᱠᱚ ᱧᱟᱢᱟ ᱛᱟᱵᱚᱱ ᱴᱷᱤᱞᱤ, ᱚᱱᱟ ᱯᱚᱨᱮ ᱱᱟᱜ ᱛᱟᱵᱚᱱ ᱩᱱᱠᱩ ᱱᱟᱜ ᱠᱚ ᱫᱟᱹᱲ ᱦᱚᱪᱚ ᱠᱚᱣᱟ᱾ ᱛᱚ ᱴᱷᱤᱠ ᱜᱮᱭᱟ, ᱧᱮᱞᱮᱫᱼᱟ ᱵᱚᱱ ᱱᱚᱣᱟ ᱚᱠᱟ ᱞᱮᱠᱟ ᱦᱩᱭ ᱥᱟᱹᱛᱚᱜ ᱠᱟᱱᱟ᱾ ᱱᱚᱝᱠᱟ ᱫᱟᱹᱲ ᱠᱮᱜᱼᱟ ᱠᱚ, ᱱᱤᱛᱚᱜ ᱢᱤᱫ ᱫᱷᱟᱣ ᱱᱟᱜ ᱠᱚ ᱨᱟᱣᱩᱱᱰᱚᱜᱼᱟ, ᱱᱤᱛᱚᱜ ᱢᱤᱫ ᱨᱟᱣᱩᱱᱰ ᱠᱚ ᱫᱟᱹᱲ ᱟᱹᱪᱩᱨᱚᱜᱼᱟ᱾ ᱛᱚ ᱱᱤᱛᱚᱜ ᱧᱮᱞ ᱠᱚᱯᱮ ᱛᱟᱵᱚᱱ ᱚᱠᱚᱭ ᱠᱚ ᱱᱟᱜ ᱠᱚ ᱧᱟᱢᱮᱜᱼᱟ ᱱᱚᱣᱟ ᱠᱚᱨᱮ᱾ ᱚᱠᱚᱭ ᱠᱚ ᱥᱟᱵ ᱠᱮᱜᱼᱟ, ᱚᱠᱚᱭ ᱫᱚ ᱵᱟᱝᱟ, ᱚᱱᱟ ᱫᱚ ᱱᱤᱛᱚᱜ ᱵᱚᱱ ᱴᱷᱤᱠᱟᱹ ᱫᱟᱲᱮᱭᱟᱜᱼᱟ᱾ ᱦᱚᱸ, ᱱᱚᱣᱟ ᱟᱹᱰᱤ ᱨᱳᱢᱟᱧᱪᱚᱠᱚᱨ ᱦᱩᱭᱱᱟ᱾ ᱚᱠᱚᱭ ᱠᱚᱪᱚᱝ ᱠᱚ ᱯᱟᱲᱟᱣᱮᱱᱟ, ᱚᱠᱚᱭ ᱠᱚᱪᱚᱝ ᱛᱟᱵᱚᱱ ᱵᱟᱝ ᱠᱚ ᱯᱟᱲᱟᱣᱮᱱᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱟᱯᱮ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱡᱟᱦᱟᱸ ᱥᱮ ᱱᱚᱰᱮ ᱢᱮᱱᱟᱜ ᱟᱠᱟᱫ ᱠᱚᱣᱟ ᱱᱩᱠᱩ ᱯᱩᱨᱟᱹ ᱱᱟᱜ ᱠᱚ ᱫᱤᱯᱤᱞ ᱩᱛᱟᱹᱨ ᱟᱠᱟᱫ ᱴᱷᱤᱞᱤ᱾ ᱛᱚ ᱧᱮᱞᱮᱫ ᱱᱟᱜ ᱵᱚᱱ ᱱᱚᱣᱟ ᱚᱠᱟ ᱞᱮᱠᱟ ᱦᱩᱭ ᱥᱟᱹᱛᱚᱜ ᱠᱟᱱᱟ ᱱᱚᱣᱟ ᱴᱷᱤᱞᱤ ᱫᱤᱯᱤᱞ ᱠᱟᱛᱮ ᱱᱚᱣᱟ ᱫᱟᱹᱲ ᱦᱮᱯᱨᱟᱣ᱾ ᱱᱚᱜᱼᱚ ᱱᱚᱝᱠᱟ ᱪᱟᱹᱞᱩ ᱩᱛᱟᱹᱨ ᱟᱠᱟᱱᱟ ᱱᱚᱣᱟ ᱴᱷᱤᱞᱤ ᱫᱤᱯᱤᱞ ᱠᱟᱛᱮ ᱱᱚᱣᱟ ᱫᱟᱹᱲ ᱦᱮᱯᱨᱟᱣ᱾ ᱱᱚᱜᱼᱚ ᱱᱚᱝᱠᱟ᱾ ᱟᱹᱵᱤᱱ ᱫᱚ ᱵᱚᱦᱚᱜ ᱨᱮᱜᱮ ᱫᱚᱦᱚᱭ ᱵᱤᱱ, ᱚᱱᱛᱮ ᱥᱟᱵ ᱛᱮᱫᱚ ᱵᱟᱝ ᱛᱟᱦᱮᱱᱟ᱾ ᱵᱚᱦᱚᱜ ᱨᱮᱜᱮ ᱫᱚᱦᱚᱭ ᱵᱤᱱ, ᱟᱨ ᱦᱟᱸᱜ ᱫᱟᱜ ᱛᱮ ᱥᱮᱴᱮᱨᱚᱜ ᱵᱤᱱ, ᱵᱟᱝᱠᱷᱟᱱ ᱞᱮ ᱟᱹᱨᱩᱵ ᱵᱤᱱᱟ᱾ ᱱᱩᱠᱤᱱ ᱦᱚᱸᱠᱤᱱ ᱮᱛᱚᱦᱚᱵ ᱮᱱᱟ ᱛᱟᱵᱚᱱ, ᱟᱨ ᱦᱟᱹᱱᱠᱤᱱ ᱦᱟᱸᱜ ᱠᱤᱱ ᱫᱚᱥᱟᱨ ᱥᱤᱨᱯᱟᱹ ᱨᱮᱱ ᱠᱤᱱ ᱦᱚᱠᱫᱟᱨ ᱮᱱᱟ ᱛᱟᱵᱚᱱ᱾ ᱟᱨ ᱱᱩᱠᱤᱱ ᱯᱮᱲᱟ ᱦᱚᱸ, ᱱᱩᱠᱤᱱ ᱫᱚ ᱮᱛᱚᱦᱚᱵ ᱥᱤᱨᱯᱟᱹ, ᱟᱨ ᱱᱩᱠᱤᱱ ᱫᱚ ᱱᱟᱜ ᱛᱟᱵᱚᱱ ᱫᱚᱥᱟᱨ ᱥᱤᱨᱯᱟᱹ᱾ ᱧᱮᱞ ᱫᱟᱲᱮᱭᱟᱜ ᱠᱟᱱ ᱜᱮᱭᱟ ᱯᱮ᱾ ᱱᱤᱛᱚᱜ ᱡᱟᱦᱟᱸᱭ ᱠᱚ ᱮᱢ ᱪᱟᱞᱟᱭ ᱠᱟᱱᱟ ᱛᱟᱵᱚᱱ, ᱱᱩᱭ ᱫᱚ ᱮᱛᱚᱦᱚᱵ ᱥᱤᱨᱯᱟᱹ, ᱡᱟᱦᱟᱸ ᱛᱟᱵᱚᱱ ᱱᱚᱣᱟ ᱛᱟᱦᱮᱸ ᱞᱮᱱᱟ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱨᱮ᱾ ᱟᱨ ᱡᱟᱦᱟᱸ ᱛᱟᱵᱚᱱ ᱱᱟᱹᱠᱤᱱ, ᱱᱩᱠᱤᱱ ᱫᱚ ᱱᱚᱣᱟ ᱫᱚᱥᱟᱨ ᱥᱤᱨᱯᱟᱹ, ᱟᱨ ᱵᱟᱝ ᱱᱟᱜ ᱛᱟᱵᱚᱱ ᱱᱚᱣᱟ ᱥᱮᱠᱮᱱᱰ ᱯᱨᱟᱭᱤᱡᱽ ᱞᱮᱠᱟᱛᱮ ᱛᱟᱵᱚᱱ ᱱᱚᱣᱟ ᱯᱨᱮᱥᱟᱨ ᱠᱩᱠᱟᱨ ᱱᱟᱜ ᱠᱚ ᱮᱢ ᱪᱟᱞ ᱟᱹᱠᱤᱱ ᱠᱟᱱᱟ᱾ ᱯᱮ ᱧᱮᱞ ᱫᱟᱲᱮᱭᱟᱜ ᱠᱟᱱ ᱜᱮᱭᱟ᱾ ᱡᱟᱦᱟᱸ ᱪᱮ ᱵᱟᱨᱦᱮ ᱩᱯᱚᱨ ᱢᱮᱱᱟᱜ ᱟᱠᱟᱫ ᱛᱟᱵᱚᱱ, ᱱᱚᱛᱮ ᱨᱮ ᱢᱮᱱᱟᱜ ᱠᱚᱣᱟ ᱱᱩᱠᱩ ᱜᱩᱲᱛᱟᱹ ᱨᱮᱱ, ᱟᱨ ᱦᱟᱱᱟ ᱥᱟᱦᱟ ᱨᱮ ᱛᱟᱵᱚᱱ ᱩᱱᱠᱩ ᱡᱷᱟᱲᱠᱷᱚᱸᱰ ᱨᱮᱱ ᱢᱮᱱᱟᱜ ᱟᱠᱟᱫ ᱠᱚᱣᱟ᱾ ᱛᱚ ᱧᱮᱞᱮᱫ ᱟᱵᱚ ᱚᱠᱟ ᱞᱮᱠᱟ ᱱᱚᱣᱟ ᱦᱩᱭ ᱥᱟᱹᱛᱚᱜ ᱠᱟᱱᱟ, ᱚᱠᱚᱭ ᱠᱚ ᱫᱟᱲᱮᱭᱟᱜ ᱠᱟᱱᱟ ᱱᱚᱣᱟ ᱵᱟᱨᱦᱮ ᱩᱯᱚᱨ ᱨᱮ᱾ ᱟᱹᱰᱤ ᱛᱟᱲᱟᱛᱟᱲᱤ ᱪᱟᱹᱞᱩ ᱟᱠᱟᱱᱟ ᱚᱨ ᱚᱯᱚᱨ, ᱟᱯᱮ ᱯᱮ ᱧᱮᱞ ᱫᱟᱲᱮᱭᱟᱜ ᱠᱟᱱᱟ ᱛᱟᱵᱚ᱾ ᱩᱱᱟᱹᱜ ᱛᱟᱜᱽᱲᱟ ᱛᱟᱜᱽᱲᱟ ᱠᱚ ᱢᱮᱱᱟᱜ ᱠᱚᱣᱟ ᱱᱚᱛᱮ ᱨᱮ, ᱟᱨ ᱦᱟᱱᱛᱮ ᱨᱮ ᱢᱮᱱᱟᱜ ᱠᱚᱣᱟ ᱢᱟᱱᱮ᱾ ᱡᱩᱣᱟᱹᱱ ᱠᱩᱲᱤ ᱠᱚᱣᱟᱜ ᱵᱤᱨᱩᱫ ᱠᱷᱮᱞ ᱦᱮᱯᱨᱟᱣ᱾ ᱱᱚᱣᱟ ᱨᱮ ᱡᱟᱦᱟᱸᱭ ᱵᱷᱟᱜᱽ ᱦᱟᱛᱟᱣ ᱥᱟᱱᱟᱭᱮᱫ ᱵᱚᱱᱟ, ᱟᱹᱰᱤ ᱩᱥᱟᱹᱨᱟ ᱚᱸᱰᱮ ᱠᱚ ᱦᱤᱡᱩᱜᱼᱟ᱾ ᱦᱩᱭᱱᱟ, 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 ᱦᱩᱭᱱᱟ᱾ ᱱᱩᱠᱩ ᱠᱚ ᱫᱟᱲᱮᱭᱮᱱᱟ ᱯᱷᱟᱭᱱᱟᱞᱤ, ᱱᱩᱠᱩ ᱡᱟᱦᱟᱸ ᱥᱮ ᱜᱩᱲᱛᱟᱹᱨᱤ ᱛᱟᱵᱚᱱ, ᱚᱱᱟ ᱯᱚᱨᱮ ᱱᱟᱜ ᱟᱨᱚ ᱢᱮᱱᱟᱜ ᱟᱠᱟᱫ ᱜᱮᱭᱟ ᱵᱟᱹᱨᱦᱟᱹᱭ ᱩᱯᱚᱨ ᱫᱚ᱾ ᱱᱚᱜᱼᱚ ᱱᱚᱝᱠᱟ ᱱᱤᱛᱚᱜ ᱟᱹᱰᱤ ᱛᱟᱲᱟᱛᱟᱲᱤ ᱱᱤᱛᱚᱜ ᱛᱟᱵᱚᱱ ᱪᱟᱹᱞᱩ ᱟᱠᱟᱱᱟ ᱱᱚᱣᱟ ᱵᱟᱹᱨᱦᱟᱹᱭ ᱩᱯᱚᱨ᱾ ᱟᱹᱰᱤ ᱵᱷᱮᱜᱟᱨ ᱠᱚ ᱚᱨᱮᱜᱼᱟ ᱱᱚᱛᱮ ᱨᱮᱱ, ᱟᱹᱰᱤ ᱢᱟᱱᱮ ᱱᱩᱠᱩ ᱟᱹᱰᱤ ᱢᱟᱱᱮ ᱱᱚᱣᱟ ᱥᱟᱦᱟᱨ ᱨᱮᱱ ᱫᱚ ᱯᱟᱞᱮ ᱡᱚᱛᱚ ᱜᱮ ᱟᱹᱰᱤ ᱠᱮᱴᱮᱡ ᱠᱮᱴᱮᱡ ᱫᱟᱲᱮ ᱫᱟᱲᱮ ᱠᱚᱜᱮ ᱢᱮᱱᱟᱜ ᱟᱠᱟᱫ ᱠᱚᱣᱟ ᱪᱮ ᱚᱠᱟ ᱞᱮᱠᱟ, ᱟᱹᱰᱤ ᱵᱷᱮᱜᱟᱨ ᱠᱚ ᱚᱨᱮᱫ ᱫᱚ᱾ ᱦᱟᱱᱛᱮ ᱦᱚᱸ ᱚᱱᱠᱟ ᱫᱚ ᱵᱟᱠᱚ ᱠᱚᱢᱟ, ᱦᱟᱱᱛᱮ ᱦᱚᱸ ᱡᱟᱦᱟᱱᱟᱜ ᱛᱟᱱᱟᱜ ᱞᱮᱠᱟ ᱟᱹᱰᱤ ᱵᱷᱮᱜᱟᱨ ᱠᱚ ᱚᱨ ᱨᱩᱣᱟᱹᱲᱮᱫ ᱜᱮᱭᱟ ᱢᱟᱥᱮ᱾ ᱦᱮᱸ, ᱱᱤᱛᱚᱜᱟᱜ ᱠᱷᱮᱞ ᱫᱚ ᱦᱩᱭᱩᱜ ᱠᱟᱱᱟ ᱡᱩᱣᱟᱹᱱ ᱠᱩᱲᱤ ᱠᱚᱣᱟᱜ᱾ ᱡᱟᱦᱳ, ᱱᱚᱣᱟ ᱥᱟᱦᱟᱨ ᱨᱮᱱ ᱠᱚ ᱫᱟᱲᱮᱭᱮᱱᱟ ᱛᱟᱵᱚᱱ᱾ ᱱᱚᱣᱟ ᱨᱮ ᱡᱟᱦᱟᱸᱭ ᱡᱟᱦᱟᱸ ᱱᱤᱛᱚᱜ ᱠᱚ ᱮᱢ ᱪᱟᱞ ᱟᱠᱚ ᱠᱟᱱᱟ ᱛᱟᱵᱚᱱ ᱱᱚᱣᱟ ᱯᱨᱟᱭᱤᱡᱽ, ᱱᱚᱣᱟ ᱫᱚ ᱱᱚᱣᱟ ᱵᱟᱹᱨᱦᱟᱹᱭ ᱚᱯᱚᱨ ᱨᱮᱱᱟᱜ ᱮᱛᱚᱦᱚᱵ ᱥᱤᱨᱯᱟᱹ ᱠᱟᱱᱟ ᱛᱟᱵᱚᱱ᱾ ᱯᱷᱟᱨᱥᱴ ᱯᱨᱟᱭᱤᱡᱽ ᱱᱤᱛᱚᱜ ᱠᱚ ᱮᱢ ᱪᱟᱞ ᱟᱠᱚ ᱠᱟᱱᱟ ᱛᱟᱵᱚᱱ᱾ ᱱᱚᱜᱼᱚᱭ ᱱᱚᱣᱟ ᱠᱟᱸᱥᱟ ᱛᱷᱟᱹᱨᱤ ᱠᱚ ᱮᱢ ᱪᱟᱞ ᱟᱠᱚ ᱠᱟᱱᱟ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱱᱤᱛᱚᱜ ᱡᱟᱦᱟᱸ ᱯᱨᱟᱭᱤᱡᱽ ᱠᱚ ᱮᱢᱟ ᱠᱚ ᱠᱟᱱᱟ ᱛᱟᱵᱚᱱ, ᱱᱚᱣᱟ ᱫᱚ ᱫᱚᱥᱟᱨ ᱥᱤᱨᱯᱟᱹ ᱠᱟᱱᱟ ᱛᱟᱵᱚᱱ, ᱫᱚᱥᱟᱨ ᱯᱨᱟᱭᱤᱡᱽ᱾ ᱱᱩᱠᱩ ᱱᱚᱣᱟ ᱠᱟᱸᱥᱟ ᱛᱷᱟᱹᱨᱤ ᱜᱮ ᱱᱟᱜ ᱠᱚ ᱮᱢ ᱪᱟᱞ ᱟᱠᱚ ᱠᱟᱱᱟ᱾ ᱟᱹᱛᱩ ᱫᱚ ᱱᱟᱜ ᱛᱟᱵᱚᱱ ᱜᱩᱲᱛᱟᱹ, ᱱᱩᱠᱩ ᱫᱚ ᱟᱹᱛᱩ ᱫᱚ ᱜᱩᱲᱛᱟᱹ ᱨᱮᱱ ᱠᱟᱱᱟ ᱠᱚ᱾ ᱱᱤᱛᱚᱜ ᱚᱱᱠᱟ ᱜᱮ ᱟᱹᱰᱤ ᱤᱱᱴᱟᱨᱮᱥᱴᱤᱝ ᱠᱷᱮᱞ ᱛᱟᱵᱚᱱ ᱢᱮᱱᱟᱜ ᱟᱠᱟᱫᱼᱟ, ᱡᱟᱦᱟᱸ ᱥᱮ ᱱᱩᱠᱩ ᱥᱟᱹᱲᱤ ᱵᱟᱸᱫᱮ ᱠᱩᱲᱤ ᱠᱚᱣᱟᱜ ᱛᱟᱵᱚᱱ ᱱᱤᱛᱚᱜ ᱡᱟᱦᱟᱸ ᱥᱮ ᱡᱟᱸᱜᱟ ᱛᱮ ᱵᱮᱞᱩᱱ ᱛᱷᱟᱹᱭᱟᱹ ᱦᱮᱯᱨᱟᱣ ᱢᱮᱱᱟᱜ ᱟᱠᱟᱫ ᱛᱟᱵᱚᱱ᱾ ᱢᱮᱱ ᱫᱚ ᱱᱟᱜ ᱵᱮᱞᱩᱱ ᱱᱟᱜ ᱛᱟᱵᱚᱱ ᱛᱷᱟᱹᱭᱟᱹ ᱛᱷᱟᱹᱭᱟᱹ ᱛᱮ ᱱᱟᱜ ᱠᱚ ᱤᱫᱤᱭᱟ᱾ ᱛᱚ ᱡᱟᱦᱟᱸᱭ ᱢᱟᱲᱟᱝ ᱱᱟᱜ ᱮ ᱛᱷᱟᱹᱭᱟᱹ ᱥᱮᱴᱮᱨᱟ ᱛᱟᱵᱚᱱ, ᱩᱱᱤ ᱜᱮ ᱱᱟᱜ ᱥᱤᱨᱯᱟᱹ ᱨᱤᱱ ᱫᱚ ᱱᱟᱜ ᱮ ᱦᱚᱠᱫᱟᱨᱚᱜᱼᱟ ᱛᱟᱵᱚᱱ, ᱯᱷᱟᱥᱴ ᱥᱮᱠᱮᱱᱰ᱾ ᱛᱚ ᱴᱷᱤᱠ ᱜᱮᱭᱟ, ᱧᱮᱞᱮᱫ ᱟᱱᱟ ᱵᱚ ᱱᱚᱣᱟ ᱚᱠᱟ ᱞᱮᱠᱟ ᱦᱩᱭ ᱥᱟᱹᱛᱚᱜ ᱠᱟᱱᱟ᱾ ᱚᱱᱠᱟ ᱫᱚ ᱟᱹᱰᱤ ᱠᱚᱢ ᱡᱟᱭᱜᱟ ᱨᱮᱜᱮ ᱛᱟᱵᱚᱱ ᱱᱚᱝᱠᱟᱱᱟᱜ ᱤᱱᱴᱟᱨᱮᱥᱴᱤᱝ ᱠᱷᱮᱞ ᱠᱚᱫᱚ ᱧᱮᱞ ᱧᱟᱢᱚᱜ ᱠᱟᱱᱟ᱾ ᱟᱯᱮ ᱯᱮ ᱧᱮᱞ ᱫᱟᱲᱮᱭᱟᱠᱚ ᱠᱟᱱ ᱜᱮᱭᱟ ᱛᱟᱵᱚᱱ, ᱟᱹᱰᱤ ᱜᱟᱱ ᱜᱮ ᱱᱟᱜ ᱛᱟᱵᱚᱱ ᱱᱚᱣᱟ ᱡᱟᱦᱟᱸ ᱥᱮ ᱱᱚᱣᱟ ᱵᱮᱞᱩᱱ ᱛᱷᱟᱹᱭᱟᱹ ᱦᱮᱯᱨᱟᱣ ᱨᱮᱦᱚᱸ ᱠᱚ ᱯᱟᱨᱴᱤᱥᱤᱯᱮᱴ ᱟᱠᱟᱱ, ᱟᱬᱜᱚ ᱟᱠᱟᱱᱟ ᱠᱚ᱾ ᱟᱹᱰᱤ ᱜᱟᱱ ᱜᱮ ᱟᱯᱮ ᱦᱚᱸᱯᱮ ᱧᱮᱞ ᱫᱟᱲᱮᱭᱟᱠᱚ ᱠᱟᱱ ᱜᱮᱭᱟ᱾ ᱮᱱᱟᱝ ᱞᱮᱠᱟ ᱜᱮ ᱱᱤᱛᱚᱜ ᱟᱹᱰᱤ ᱥᱚᱠᱛᱚ ᱜᱮ ᱱᱟᱜ ᱱᱚᱣᱟ ᱯᱟᱨᱴᱤᱥᱤᱯᱮᱴ ᱟᱠᱟᱫ ᱠᱚ᱾ ᱧᱮᱞ ᱫᱟᱲᱮᱭᱟᱠᱚ ᱠᱟᱱ ᱜᱮᱭᱟ ᱛᱟᱵᱚᱱ, ᱱᱤᱱᱟᱹ ᱱᱟᱜ ᱛᱟᱵᱚᱱ ᱱᱚᱣᱟ ᱵᱮᱞᱩᱱ ᱱᱟᱜ ᱠᱚ ᱧᱟᱢ ᱠᱮᱫ ᱠᱚᱣᱟ᱾ ᱟᱯᱮ ᱧᱮᱞ ᱧᱚᱜ ᱠᱚᱯᱮ᱾ ᱧᱮᱞ ᱫᱟᱲᱮᱭᱟᱠᱚ ᱠᱟᱱᱟ, ᱱᱚᱜᱼᱚᱭ ᱱᱚᱝᱠᱟ ᱱᱟᱜ ᱪᱟᱹᱞᱩᱭᱮᱱᱟ᱾ ᱟᱯᱮ ᱯᱮ ᱧᱮᱞ ᱫᱟᱲᱮᱭᱟᱠᱚ ᱠᱟᱱ ᱜᱮᱭᱟ, ᱱᱚᱜᱼᱚᱭ ᱱᱚᱝᱠᱟ ᱱᱟᱜ ᱠᱚ ᱥᱩᱴ ᱤᱫᱤᱭᱮᱫ ᱠᱚᱣᱟ ᱠᱚ, ᱱᱚᱜᱼᱚᱭ ᱱᱚᱝᱠᱟ᱾ ᱚᱠᱚᱭ ᱱᱟᱜ? ᱦᱳᱭ, ᱱᱚᱱᱛᱮ ᱱᱟᱜ ᱥᱩᱴ ᱥᱮᱴᱮᱨ ᱟᱠᱟᱱᱟ ᱛᱟᱵᱚᱱ᱾ ᱦᱟᱹᱱᱤ ᱱᱟᱜ ᱥᱩᱴ ᱥᱮᱴᱮᱨ ᱠᱮᱫᱟ, ᱚᱱᱟ ᱯᱚᱨᱮ ᱱᱩᱭ ᱱᱟᱹᱠᱤᱱ᱾ ᱱᱩᱠᱤᱱ ᱠᱚ ᱮᱢ ᱪᱟᱞ ᱟᱹᱠᱤᱱ ᱠᱟᱱᱟ ᱛᱟᱵᱚᱱ᱾ ᱱᱚᱣᱟ ᱫᱚ ᱯᱷᱟᱥᱴ ᱯᱨᱟᱭᱤᱡᱽ ᱞᱮᱠᱟᱛᱮ ᱱᱚᱣᱟ ᱯᱷᱮᱱ ᱠᱚ ᱮᱢ ᱪᱟᱞ ᱟᱹᱠᱤᱱᱟ ᱛᱟᱵᱚᱱ᱾ ᱱᱚᱣᱟ ᱫᱚ ᱱᱚᱣᱟ ᱡᱟᱦᱟᱸ ᱛᱟᱵᱚᱱ ᱛᱟᱦᱮᱸ ᱞᱮᱱᱟ ᱵᱮᱞᱩᱱ ᱛᱷᱟᱭᱚ ᱦᱮᱯᱨᱟᱣ ᱛᱟᱦᱮᱸ ᱞᱮᱱᱟ, ᱛᱚ ᱚᱱᱟ ᱨᱮᱱᱟᱜ ᱛᱟᱵᱚᱱ ᱱᱚᱣᱟ ᱯᱨᱟᱭᱤᱡᱽ ᱫᱚ᱾ ᱟᱨ ᱱᱩᱠᱤᱱ ᱫᱚ ᱥᱮᱠᱮᱱᱰ ᱯᱨᱟᱭᱤᱡᱽ, ᱱᱩᱠᱤᱱ ᱦᱚᱸ ᱱᱚᱣᱟ ᱯᱷᱮᱱ ᱜᱮ ᱱᱟᱜ ᱠᱚ ᱮᱢ ᱪᱟᱞᱟᱫ ᱠᱤᱱᱟ᱾ ᱟᱯᱮ ᱯᱮ ᱧᱮᱞ ᱫᱟᱲᱮᱭᱟᱠᱤᱱ ᱠᱟᱱ ᱜᱮᱭᱟ᱾ ᱛᱚ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ, ᱡᱟᱦᱟᱸ ᱥᱮ ᱠᱷᱮᱞ ᱠᱚ ᱱᱟᱜ ᱛᱟᱵᱚᱱ ᱦᱩᱭ ᱥᱟᱹᱛ ᱮᱱᱟ ᱟᱨ ᱵᱟᱝ ᱱᱟᱜ ᱛᱟᱵᱚᱱ ᱦᱩᱭ ᱥᱟᱹᱛᱚᱜ ᱠᱟᱱ ᱜᱮᱭᱟ᱾ ᱛᱚ ᱱᱚᱰᱮ ᱱᱟᱜ ᱱᱩᱠᱤᱱ ᱵᱤᱡᱚᱭ ᱫᱟᱫᱟ ᱥᱟᱞᱟᱜ ᱱᱟᱜ ᱚᱸᱰᱮ ᱱᱟᱜ ᱵᱚ ᱧᱟᱯᱟᱢ ᱧᱚᱜ ᱮᱱᱟ ᱱᱚᱣᱟ ᱯᱟᱥᱱᱟ ᱥᱯᱳᱨᱴ ᱨᱮ᱾ ᱛᱚ ᱴᱷᱤᱠ ᱜᱮᱭᱟ, ᱜᱟᱯᱟᱞ ᱢᱟᱨᱟᱣ ᱧᱚᱜ ᱟᱵᱚᱱ᱾ ᱛᱚ ᱫᱟᱫᱟ ᱡᱚᱦᱟᱨ ᱜᱮ ᱯᱳᱭᱞᱳ ᱨᱮ᱾ ᱡᱚᱦᱟᱨ, ᱡᱚᱦᱟᱨ, ᱡᱚᱦᱟᱨ᱾ ᱟᱨ ᱪᱮᱫ ᱞᱮᱠᱟ ᱱᱚᱰᱮ ᱫᱚ ᱱᱟᱜ ᱵᱚ ᱦᱮᱡ ᱥᱮᱴᱮᱨ ᱟᱠᱟᱱᱟ? ᱦᱮᱸ, ᱵᱟᱹᱦᱩ ᱛᱟᱹᱠᱤᱱᱟᱜ ᱱᱚᱰᱮᱱ ᱠᱚ, ᱱᱚᱰᱮ ᱜᱮ? ᱦᱳᱭ, ᱱᱚᱰᱮᱱ ᱵᱟᱹᱦᱩ ᱛᱟᱹᱠᱤᱱ ᱵᱚᱸᱜᱟ ᱯᱚᱨᱮ ᱱᱚᱰᱮᱱ ᱠᱚ ᱢᱟᱹᱡᱷᱤ ᱜᱚᱰᱮᱛ ᱟᱵᱚ ᱟᱹᱰᱤ ᱢᱟᱱᱮ ᱟᱠᱚ ᱯᱩᱣᱟᱹ ᱞᱮᱠᱟ ᱠᱚ ᱵᱷᱟᱹᱵᱤ ᱟᱠᱟᱫ ᱵᱚᱱᱟ᱾ ᱟᱪᱪᱷᱟ᱾ ᱡᱮᱦᱮᱛᱩ ᱵᱟᱹᱦᱩ ᱜᱮᱥᱮ ᱵᱚᱸᱜᱟᱭᱮᱱ ᱛᱟᱵᱚᱱᱟ, ᱛᱚ ᱪᱚᱞᱚ ᱪᱟᱞᱟᱣ ᱞᱮᱱ ᱜᱮᱵᱚᱱ ᱚᱸᱰᱮ, ᱦᱮᱡ ᱢᱟᱱᱮ ᱱᱮᱰᱟᱨ ᱵᱚᱱᱟ ᱠᱚ᱾ ᱟᱨ ᱱᱚᱰᱮ ᱞᱤᱧ ᱦᱮᱡ ᱮᱱᱟ, ᱤᱱᱟᱹ ᱠᱷᱟᱹᱛᱤᱨ ᱛᱮ ᱞᱟᱹᱭ ᱟᱹᱞᱤᱧ ᱪᱚᱞᱚ, ᱡᱮᱦᱮᱛᱩ ᱠᱚ ᱞᱟᱹᱭ ᱟᱠᱟᱫ ᱛᱟᱵᱚᱱᱟ, ᱟᱨ ᱵᱟᱹᱦᱩ ᱛᱟᱹᱠᱤᱱᱟᱜ ᱱᱟᱥᱮᱱᱟᱜ ᱢᱟᱱᱮ ᱩᱭᱦᱟᱹᱨ ᱢᱟ ᱦᱤᱡᱩᱜ ᱠᱟᱱ ᱜᱮᱭᱟ ᱡᱮ ᱛᱟᱦᱮᱸ ᱞᱮᱱᱠᱷᱟᱱ ᱠᱤᱱ ᱟᱹᱰᱤ ᱵᱷᱟᱹᱜᱤ ᱠᱚᱜᱼᱟ᱾ ᱟᱹᱰᱤ ᱱᱟᱯᱟᱭ ᱠᱚᱜᱼᱟ, ᱦᱳᱭ, ᱚᱱᱟ ᱩᱭᱦᱟᱹᱨ ᱠᱚᱢᱟ ᱦᱤᱡᱩᱜ ᱜᱮᱭᱟ᱾ ᱵᱟᱹᱦᱩ ᱛᱟᱹᱠᱤᱱ ᱵᱟᱹᱱᱩᱜ ᱠᱤᱱ ᱨᱮᱦᱚᱸ ᱨᱟᱹᱥᱠᱟᱹ ᱵᱩᱡᱷᱟᱹᱜ ᱠᱟᱱᱟ᱾ ᱪᱚᱞᱚ, ᱱᱚᱰᱮᱱ ᱠᱚ ᱟᱵᱚᱨᱮᱱ ᱢᱟᱹᱡᱷᱤ ᱵᱟᱵᱟ ᱛᱟᱠᱚ ᱟᱹᱰᱤ ᱫᱩᱞᱟᱹᱲ, ᱟᱹᱰᱤ ᱫᱩᱞᱟᱹᱲ, ᱟᱨ ᱡᱚᱛᱚ ᱚᱲᱟᱜ ᱨᱮᱜᱮ ᱟᱹᱰᱤ ᱫᱩᱞᱟᱹᱲ ᱛᱮᱠᱚ ᱦᱚᱦᱚ ᱟᱵᱚᱱ ᱠᱷᱟᱹᱛᱤᱨ ᱛᱮ ᱟᱹᱰᱤ ᱨᱟᱹᱥᱠᱟᱹ ᱵᱩᱡᱷᱟᱹᱜᱼᱟ᱾ ᱪᱚᱞᱚ, ᱢᱤᱫᱴᱟᱝ ᱟᱠᱚ ᱴᱷᱮᱱ ᱢᱤᱫᱴᱟᱝ ᱱᱟᱣᱟ ᱯᱚᱨᱤᱪᱚᱭ ᱵᱚᱱ ᱵᱮᱱᱟᱣ ᱠᱟᱜᱼᱟ, ᱦᱳᱭ ᱱᱟ? ᱚᱱᱟ ᱠᱷᱟᱹᱛᱤᱨ ᱛᱮᱞᱤᱧ ᱩᱭᱦᱟᱹᱨᱟ, ᱪᱚᱞᱚ, ᱟᱠᱚᱣᱟᱜ ᱥᱚᱱᱢᱟᱱ ᱫᱚᱦᱚ ᱞᱟᱹᱜᱤᱫ ᱛᱮ ᱟᱠᱚ ᱡᱮᱦᱮᱛᱩ ᱦᱚᱦᱚ ᱟᱠᱟᱫ ᱵᱚᱱᱟ ᱠᱚ, ᱱᱚᱰᱮ ᱥᱮᱴᱮᱨ ᱜᱮ ᱵᱷᱟᱹᱜᱤᱭᱟ᱾ ᱟᱠᱚ ᱥᱟᱶᱛᱮ ᱠᱟᱹᱴᱤᱡ ᱵᱚᱱ ᱨᱟᱹᱥᱠᱟᱹ ᱨᱚᱢᱚᱡᱽ ᱞᱮᱠᱷᱟᱱ ᱟᱠᱚ ᱦᱚᱸ ᱨᱟᱹᱥᱠᱟᱹ ᱠᱚ ᱵᱩᱡᱷᱟᱹᱣᱟ᱾ ᱮᱱᱠᱷᱟᱱ ᱫᱚ ᱛᱮᱦᱮᱧ ᱵᱚ ᱦᱮᱡ ᱟᱠᱟᱱᱟ ᱥᱮ ᱮᱱᱠᱷᱟᱱ ᱫᱚ ᱦᱚᱞᱟ ᱢᱟᱦᱫᱮᱨ? ᱦᱚᱞᱟ ᱨᱮᱜᱮ, ᱦᱚᱞᱟ ᱨᱮᱜᱮ, ᱦᱚᱞᱟ ᱨᱮᱜᱮ ᱫᱟᱹᱭ ᱛᱟᱹᱞᱤᱧ ᱞᱤᱧ ᱦᱮᱡ ᱟᱠᱟᱱᱟ᱾ ᱟᱨ ᱫᱟᱹᱭ ᱛᱟᱹᱠᱤᱱ ᱫᱚ ᱚᱱᱛᱮ ᱨᱮᱠᱤᱱ ᱫᱟᱬᱟ ᱵᱟᱲᱟᱭᱟ ᱟᱨ ᱟᱹᱞᱤᱧ ᱫᱚ ᱱᱚᱰᱮ ᱠᱟᱹᱴᱤᱡ ᱵᱷᱤᱛᱤᱨ ᱞᱤᱧ ᱵᱚᱞᱚᱭᱮᱱᱟ᱾ ᱟᱨ ᱫᱟᱹᱭ ᱛᱟᱹᱠᱤᱱ ᱠᱤᱱ ᱞᱟᱹᱭᱟ, ᱟᱹᱞᱤᱧ ᱫᱚ ᱠᱩᱲᱤ ᱦᱚᱯᱚᱱ ᱠᱟᱱᱟᱞᱤᱧ, ᱞᱟᱡᱟᱣ ᱜᱮᱞᱤᱧ ᱵᱩᱡᱷᱟᱹᱣᱟ᱾ ᱟᱪᱪᱷᱟ, ᱟᱫᱚ ᱨᱩᱣᱟᱹᱲ ᱫᱚ? ᱜᱟᱯᱟ, ᱜᱟᱯᱟ ᱫᱟᱹᱭ ᱛᱟᱹᱞᱤᱧ᱾ ᱜᱟᱯᱟ ᱨᱩᱣᱟᱹᱲ? ᱟᱪᱪᱷᱟ, ᱛᱚ ᱟᱹᱰᱤ ᱱᱟᱯᱟᱭ ᱜᱮ ᱵᱩᱡᱷᱟᱹᱜ ᱠᱟᱱᱟ ᱱᱚᱰᱮ ᱨᱮᱢᱟ᱾ ᱟᱯᱮᱭᱟᱜ ᱱᱚᱛᱮᱱᱟᱜ ᱡᱚᱛᱚ ᱡᱤᱱᱤᱥ ᱜᱮ ᱟᱹᱰᱤ ᱨᱚᱢᱚᱡᱽ ᱛᱟᱯᱮᱭᱟ᱾ ᱛᱚ ᱱᱚᱝᱠᱟ ᱜᱮ ᱠᱟᱹᱴᱤᱡ ᱠᱟᱹᱴᱤᱡ ᱥᱟᱦᱟᱣ ᱠᱟᱛᱮ ᱠᱟᱹᱴᱤᱡ ᱠᱟᱹᱴᱤᱡ ᱱᱚᱝᱠᱟ ᱜᱮ ᱱᱮᱰᱟ ᱵᱟᱲᱟ ᱞᱮ ᱛᱟᱵᱚᱱ ᱯᱮ, ᱤᱱᱟᱹᱠᱷᱟᱱ ᱟᱯᱮᱭᱟᱜ ᱤᱱᱟᱹ ᱢᱚᱠᱟ ᱚᱱᱟ ᱠᱚᱫᱚ ᱞᱮ ᱧᱮᱞ ᱵᱟᱲᱟ ᱡᱚᱝᱟ᱾ ᱦᱳᱭ ᱱᱟ, ᱟᱞᱮ ᱥᱮᱫ ᱫᱚ ᱱᱚᱝᱠᱟᱱᱟᱜ ᱡᱤᱱᱤᱥ ᱪᱮᱫ ᱦᱚᱸ ᱵᱟᱝ ᱦᱩᱭᱩᱜᱼᱟ᱾ ᱚᱱᱟ ᱛᱮᱞᱤᱧ ᱞᱟᱹᱭᱟ, ᱱᱚᱝᱠᱟ ᱜᱮ ᱱᱮᱰᱟ ᱵᱟᱲᱟ ᱟᱹᱧ ᱛᱟᱵᱚᱱ ᱯᱮ, ᱤᱱᱟᱹᱠᱷᱟᱱ ᱱᱤᱥᱪᱚᱭ ᱱᱟᱜ ᱠᱟᱹᱴᱤᱡ ᱥᱮᱛᱟᱜ ᱡᱚᱛᱚ ᱯᱨᱳᱜᱨᱟᱢ ᱨᱮ ᱠᱟᱹᱴᱤᱡ ᱞᱤᱧ ᱮᱱᱡᱚᱭ ᱛᱟᱯᱮᱭᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱵᱚᱱ ᱡᱟᱦᱟᱸ ᱥᱮ ᱚᱱᱠᱟ ᱫᱚ ᱯᱟᱺᱰᱩ ᱯᱟᱹᱱᱤ ᱨᱮᱦᱚᱸ ᱧᱟᱯᱟᱢ ᱦᱩᱭ ᱞᱮᱱᱟ ᱛᱟᱵᱚᱱ, ᱚᱸᱰᱮ ᱦᱚᱸ ᱟᱹᱰᱤ ᱱᱟᱯᱟᱭ ᱜᱮ ᱱᱟᱜ ᱨᱚᱯᱚᱲ ᱵᱟᱲᱟ ᱠᱚᱫᱚ ᱦᱩᱭᱱᱟ᱾ ᱟᱨ ᱚᱸᱰᱮ ᱚᱸᱰᱮ ᱦᱚᱸ ᱟᱵᱚ ᱜᱟᱯᱟᱞ ᱢᱟᱨᱟᱣ ᱧᱚᱜ ᱮᱱ ᱜᱮᱭᱟ ᱡᱮ ᱢᱤᱫ ᱵᱟᱨ ᱯᱮ ᱯᱚᱫ ᱜᱟᱱ ᱥᱮ ᱠᱟᱹᱢᱤ ᱦᱚᱨᱟ ᱠᱚ ᱛᱟᱹᱠᱤᱱ ᱚᱠᱟ ᱞᱮᱠᱟ, ᱚᱱᱟ ᱠᱚ ᱢᱟ ᱱᱟᱜ ᱯᱮ ᱵᱟᱲᱟᱭ ᱟᱠᱟᱫ ᱜᱮᱭᱟ᱾ ᱛᱚ ᱴᱷᱤᱠ ᱜᱮᱭᱟ, ᱱᱚᱜᱼᱚ ᱱᱚᱝᱠᱟᱱᱟᱜ ᱜᱟᱯᱟᱞ ᱢᱟᱨᱟᱣ ᱧᱚᱜ ᱦᱩᱭᱱᱟ ᱱᱚᱰᱮ᱾ ᱟᱹᱰᱤ ᱟᱭᱢᱟ ᱥᱟᱨᱦᱟᱣ ᱟᱹᱞᱤᱧ ᱥᱮᱫ ᱠᱷᱚᱱ ᱟᱨ ᱠᱚᱢᱤᱴᱤ ᱥᱮᱫ ᱠᱷᱚᱱ ᱟᱹᱰᱤ ᱟᱭᱢᱟ ᱥᱟᱨᱦᱟᱣ᱾ ᱪᱮᱱᱮᱞ ᱯᱟᱦᱴᱟ ᱥᱮᱫ ᱠᱷᱚᱱ ᱟᱨ ᱠᱟᱹᱴᱤᱡ ᱞᱟᱹᱞᱟᱹᱭ ᱥᱟᱱᱟᱭᱮᱫ ᱞᱤᱧᱟ, 1 ᱛᱟᱹᱨᱤᱠᱷ ᱠᱚᱨᱮ ᱠᱷᱚᱱ ᱦᱟᱸᱜ ᱟᱨ ᱫᱩᱦᱲᱟᱹ ᱠᱟᱹᱢᱤ ᱵᱚᱱ ᱟᱨᱟᱢᱵᱚᱭᱟ᱾ ᱛᱚ ᱵᱚᱭᱦᱟ, ᱡᱟᱦᱟᱸᱭ ᱜᱮ ᱱᱚᱣᱟ ᱪᱮᱱᱮᱞ ᱵᱚᱱ ᱧᱮᱞᱮᱜᱼᱟ, ᱡᱚᱛᱚ ᱦᱚᱲ ᱜᱮ ᱠᱟᱹᱴᱤᱡ ᱪᱩᱞᱩᱝ ᱜᱚᱲᱚ ᱫᱟᱲᱮ ᱞᱮ ᱮᱢᱟᱭ ᱛᱟᱵᱚᱱ ᱯᱮ, ᱛᱟᱠᱤ ᱟᱨᱦᱚᱸ ᱢᱟᱲᱟᱝ ᱥᱮᱫ ᱱᱚᱝᱠᱟ ᱜᱮ ᱦᱮᱞᱯ ᱵᱷᱤᱰᱤᱭᱳ ᱠᱚᱵᱚᱱ ᱵᱮᱱᱟᱣᱟ ᱟᱨ ᱟᱹᱰᱤ ᱰᱷᱮᱨ ᱦᱚᱲ ᱵᱚᱱ ᱦᱮᱞᱯ ᱠᱚᱣᱟ, ᱦᱮᱸ ᱥᱮ? ᱪᱚᱞᱚ ᱛᱚᱵᱮ ᱮᱱᱠᱷᱟᱱ ᱛᱮᱦᱮᱧ ᱫᱚ ᱟᱨ ᱠᱟᱹᱴᱤᱡ ᱯᱨᱳᱜᱨᱟᱢ ᱠᱚᱵᱚᱱ ᱧᱮᱞ ᱵᱟᱲᱟᱭᱟ, ᱤᱱᱟᱹ ᱯᱚᱨᱮ ᱟᱨᱦᱚᱸ ᱵᱚᱱ ᱨᱚᱯᱚᱲᱟ᱾ ᱮᱱᱠᱷᱟᱱ ᱡᱚᱦᱟᱨ ᱜᱮ᱾ ᱱᱤᱛᱚᱜ ᱯᱮ ᱧᱮᱞ ᱫᱟᱲᱮ ᱠᱚ ᱠᱟᱱ ᱜᱮᱭᱟ ᱛᱟᱵᱚ ᱡᱟᱦᱟᱸ ᱪᱮ ᱟᱵᱚᱣᱟᱜ ᱮᱱᱮᱡ ᱥᱮᱨᱮᱧ ᱢᱮᱱᱟᱜ ᱟᱠᱟᱫ᱾ ᱛᱚ ᱱᱤᱛᱚᱜ ᱫᱚ ᱩᱱᱠᱩ ᱮᱱᱮᱡ ᱥᱮᱨᱮᱧ ᱠᱷᱚᱱᱟᱜ ᱠᱚ ᱵᱚᱞᱚ ᱟᱠᱟᱱ, ᱡᱟᱦᱟᱸ ᱞᱮᱠᱟ ᱫᱚ ᱛᱟᱵᱚ ᱱᱚᱰᱮ ᱵᱚᱱ ᱧᱮᱞᱮᱫ ᱜᱮᱭᱟ᱾ ᱛᱚ ᱫᱟᱸᱥᱟᱭ ᱮᱱᱮᱡ, ᱚᱱᱠᱟ ᱫᱚ ᱱᱚᱣᱟ ᱮᱱᱮᱡ ᱦᱚᱸ ᱟᱹᱰᱤ ᱠᱚᱢ ᱡᱟᱭᱜᱟ ᱨᱮᱜᱮ ᱛᱟᱵᱚᱱ ᱱᱤᱛᱚᱜ ᱫᱚ ᱱᱟᱜ ᱵᱚᱱ ᱧᱮᱞ ᱧᱟᱢᱮᱫᱼᱟ᱾ ᱟᱨ ᱱᱩᱠᱩ ᱡᱟᱦᱟᱸ ᱛᱟᱵᱚᱱ ᱧᱮᱞ ᱠᱚᱣᱟ, ᱱᱩᱠᱩ ᱟᱸᱫᱤ ᱥᱩᱥᱩᱱ ᱠᱚ, ᱱᱩᱠᱩ ᱫᱚ ᱱᱟᱜ ᱵᱟᱹᱜᱷᱤᱭᱟᱹ ᱨᱤᱱ ᱠᱟᱱᱟ ᱠᱚ ᱛᱟᱵᱚᱱ᱾ ᱱᱤᱛᱚᱜ ᱛᱟᱵᱚᱱ ᱚᱱᱠᱟ ᱜᱮ ᱟᱹᱰᱤ ᱤᱱᱴᱟᱨᱮᱥᱴᱤᱝ ᱠᱷᱮᱞ ᱢᱮᱱᱟᱜ ᱟᱠᱟᱫᱼᱟ, ᱡᱟᱦᱟᱸ ᱪᱮ ᱪᱷᱮᱢᱮᱠ ᱛᱟᱲᱟᱢ ᱛᱟᱵᱚᱱ᱾ ᱛᱚ ᱟᱹᱰᱤ ᱤᱱᱴᱟᱨᱮᱥᱴᱤᱝ ᱠᱷᱮᱞ ᱠᱟᱱ ᱜᱮᱭᱟ ᱛᱟᱵᱚᱱ, ᱡᱟᱦᱟᱸ ᱪᱮ ᱱᱤᱛᱚᱜ ᱵᱚᱱ ᱧᱮᱞ ᱫᱟᱲᱮᱭᱟᱜ ᱠᱟᱱᱟ᱾ ᱱᱚᱛᱮ ᱨᱮ ᱢᱮᱱᱟᱜ ᱠᱚᱣᱟ ᱱᱩᱠᱩ ᱥᱟᱹᱲᱤ ᱵᱟᱸᱫᱮ ᱠᱩᱲᱤ ᱠᱚ ᱢᱮᱱᱟᱜ ᱟᱠᱟᱫ ᱠᱚᱣᱟ ᱛᱟᱵᱚᱱ᱾ ᱟᱹᱰᱤ ᱜᱟᱱ ᱜᱮ ᱚᱱᱠᱟ ᱫᱚ ᱱᱟᱜ ᱠᱚ ᱯᱟᱨᱴᱤᱥᱤᱯᱮᱴ ᱟᱠᱟᱫ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ ᱛᱟᱵᱚᱱ᱾ ᱱᱚᱰᱮ ᱠᱷᱚᱱ ᱤᱫᱤ ᱠᱟᱛᱮ ᱛᱟᱵᱚᱱ ᱦᱟᱱᱟ ᱱᱟᱰᱮ ᱫᱷᱟᱹᱵᱤᱡ ᱚᱱᱠᱟ ᱫᱚ ᱢᱮᱱᱟᱜ ᱠᱚᱜᱮᱭᱟ᱾ ᱱᱤᱦᱟᱹᱛᱤ ᱤᱱᱟᱹ 18, 19, 20 ᱡᱚᱱ ᱜᱟᱱ ᱫᱚ ᱱᱟᱜ ᱠᱚ ᱦᱩᱭᱩᱜᱼᱟ᱾ ᱛᱚ ᱴᱷᱤᱠ ᱜᱮᱭᱟ, ᱧᱮᱞᱮᱫᱼᱟ ᱵᱚᱱ ᱱᱚᱣᱟ ᱡᱟᱦᱟᱸ ᱪᱮ ᱪᱷᱮᱢᱮᱠ ᱛᱟᱲᱟᱢ ᱚᱠᱟ ᱞᱮᱠᱟ ᱦᱩᱭ ᱥᱟᱹᱛᱚᱜ ᱠᱟᱱᱟ ᱟᱨ ᱚᱠᱚᱭ ᱱᱟᱜ ᱛᱟᱵᱚᱱ ᱱᱚᱣᱟ ᱪᱷᱮᱢᱮᱠ ᱛᱟᱲᱟᱢ ᱨᱮᱫᱚ ᱱᱟᱜ ᱥᱤᱨᱯᱟᱹ ᱨᱮᱱᱟᱜ ᱮ ᱦᱚᱠᱫᱟᱨᱚᱜ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱱᱚᱝᱠᱟ ᱜᱮ ᱠᱚᱱᱴᱤᱱᱤᱭᱩ ᱢᱟᱲᱟᱝ ᱥᱮᱫ ᱧᱮᱞ ᱛᱟᱵᱚᱱ ᱯᱮ᱾ ᱟᱯᱮ ᱯᱮ ᱧᱮᱞ ᱫᱟᱲᱮ ᱟᱠᱚ ᱠᱟᱱ ᱜᱮᱭᱟ ᱛᱟᱵᱚᱱ, ᱱᱩᱭ ᱱᱩᱠᱩ ᱵᱷᱤᱰᱤ ᱛᱮᱠᱚ ᱱᱟᱜ ᱱᱚᱣᱟ ᱪᱮᱢᱮᱫ ᱛᱟᱲᱟᱢ ᱨᱮᱫᱚ ᱱᱟᱜ ᱠᱚ ᱯᱟᱨᱴᱤᱥᱤᱯᱮᱴ ᱟᱠᱟᱫᱼᱟ᱾ ᱤᱭᱩᱴᱩᱵᱟᱨ ᱠᱚ ᱛᱟᱦᱮᱱᱟ, ᱡᱟᱦᱟᱸ ᱡᱮ ᱩᱱᱠᱩ ᱱᱩᱠᱩ ᱧᱮᱧᱮᱞ ᱞᱟᱹᱜᱤᱫ ᱛᱮ ᱡᱟᱦᱟᱸ ᱥᱟᱱᱟᱢ ᱫᱤᱥᱚᱢ ᱨᱮᱠᱚ ᱯᱟᱥᱱᱟᱣ ᱟᱹᱪᱩᱨ ᱫᱟᱲᱮᱭᱟᱜᱼᱟ, ᱡᱟᱦᱟᱸ ᱡᱮ ᱱᱩᱠᱩ ᱪᱮᱢᱮᱫ ᱛᱟᱲᱟᱢ ᱠᱟᱥᱚ ᱵᱤᱫᱽᱞᱟᱹ ᱨᱮ ᱱᱩᱠᱩ ᱦᱚᱠᱫᱟᱨ ᱠᱚ ᱤᱫᱤ ᱟᱠᱟᱫ ᱱᱩᱠᱩ ᱠᱚ᱾ ᱱᱤᱛᱚᱜ ᱡᱟᱦᱟᱸ ᱥᱤᱨᱯᱷᱟᱹ ᱱᱟᱜ ᱠᱚ ᱮᱢ ᱪᱟᱞ ᱟᱹᱠᱤᱱ ᱠᱟᱱᱟ ᱱᱩᱠᱤᱱ ᱵᱤᱴᱤ ᱛᱟᱹᱠᱤᱱ, ᱱᱩᱠᱤᱱ ᱫᱚ ᱡᱟᱦᱟᱸ ᱱᱚᱣᱟ ᱪᱷᱮᱢᱮᱠ ᱛᱟᱲᱟᱢ ᱛᱟᱦᱮᱸ ᱞᱮᱱᱟ, ᱛᱚ ᱚᱱᱟ ᱨᱮᱱᱟᱜ ᱛᱟᱵᱚᱱ ᱱᱚᱣᱟ ᱫᱚ ᱮᱛᱚᱦᱚᱵ ᱥᱤᱨᱯᱷᱟᱹ ᱠᱟᱱᱟ ᱱᱚᱣᱟ ᱫᱚ᱾ ᱛᱚ ᱯᱩᱭᱞᱩ ᱨᱮᱫᱚ ᱛᱟᱵᱚᱱ ᱵᱟᱦᱟ ᱱᱟᱜ ᱠᱚ ᱮᱢ ᱪᱟᱞᱟᱫ ᱠᱤᱱᱟ ᱛᱟᱵᱚᱱ᱾ ᱡᱟᱦᱟᱸ ᱱᱩᱠᱤᱱ ᱱᱤᱛᱚᱜ ᱵᱤᱴᱤ ᱱᱟᱦᱟᱜ ᱵᱚᱱ ᱧᱮᱞᱮᱫ ᱠᱤᱱᱟ ᱛᱟᱵᱚᱱ, ᱱᱩᱠᱤᱱ ᱫᱚ ᱱᱚᱣᱟ ᱪᱷᱮᱢᱮᱠ ᱛᱟᱲᱟᱢ ᱨᱮ ᱛᱟᱵᱚᱱ ᱱᱩᱠᱤᱱ ᱫᱚ ᱥᱮᱠᱮᱱᱰ ᱯᱨᱟᱭᱤᱡᱽ ᱟᱨ ᱵᱟᱝ ᱛᱟᱵᱚᱱ ᱫᱚᱥᱟᱨ ᱥᱤᱨᱯᱟᱹ ᱨᱤᱱ ᱦᱚᱠᱫᱟᱨ ᱠᱟᱱᱟ ᱠᱤᱱ ᱛᱟᱵᱚᱱ᱾ ᱛᱚ ᱯᱩᱭᱞᱩ ᱨᱮ ᱛᱟᱵᱚᱱ ᱚᱱᱟ ᱵᱟᱦᱟ ᱱᱟᱜ ᱮᱢ ᱪᱟᱞᱟᱫ ᱠᱤᱱᱟ ᱟᱨ ᱱᱚᱣᱟ ᱯᱨᱟᱭᱤᱡᱽ ᱞᱮᱠᱟᱛᱮ ᱛᱟᱵᱚᱱ ᱚᱱᱮ ᱱᱚᱣᱟ ᱰᱨᱮᱥᱤᱝ ᱴᱮᱵᱩᱞ ᱜᱮ ᱱᱟᱜ ᱛᱟᱵᱚᱱ ᱱᱩᱠᱤᱱ ᱦᱚᱸ ᱱᱟᱜ ᱠᱚ ᱮᱢ ᱪᱟᱞ ᱟᱹᱠᱤᱱ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱣᱟ ᱫᱚ ᱫᱚᱥᱟᱨ ᱯᱨᱟᱭᱤᱡᱽ, ᱥᱮᱠᱮᱱᱰ ᱯᱨᱟᱭᱤᱡᱽ ᱛᱟᱵᱚᱱ᱾